ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱛᱤᱥ ᱦᱚᱸ ᱟᱹᱞᱤᱧ ᱥᱩᱵᱷᱚᱫᱨᱟ ᱤᱫᱤ ᱠᱟᱛᱮ ᱵᱷᱤᱰᱤᱭᱳ ᱵᱟᱹᱞᱤᱧ ᱵᱮᱱᱟᱣᱟ᱾ ᱛᱮᱦᱮᱧ ᱫᱚ ᱵᱷᱤᱰᱤᱭᱳ ᱵᱮᱱᱟᱣ ᱨᱮᱱᱟᱜ ᱟᱹᱞᱤᱧ ᱵᱟᱣᱩᱱᱰ ᱠᱟᱱᱟ, ᱪᱮᱫᱟᱜ ᱥᱮ ᱟᱹᱰᱤᱜᱟᱱ ᱜᱟᱛᱮ ᱠᱚ ᱟᱨ ᱵᱟᱝᱠᱷᱟᱱ ᱟᱞᱮ ᱯᱟᱠᱷᱟᱯᱟᱠᱷᱤ ᱦᱚᱲ ᱠᱚ ᱟᱹᱰᱤᱜᱟᱱ ᱠᱚ ᱚᱥᱩᱵᱤᱫᱷᱟ ᱟᱠᱟᱱᱟ᱾ ᱛᱤᱱᱟᱹᱜ ᱜᱟᱱ ᱦᱚᱲ ᱵᱟᱠᱚ ᱧᱟᱢ ᱟᱠᱟᱫᱼᱟ, ᱟᱨ ᱧᱟᱢ ᱟᱠᱚ ᱥᱮ ᱠᱚ ᱵᱟᱝᱟ, ᱚᱱᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱟᱨᱯᱚᱨᱮ ᱪᱮᱫ ᱞᱮᱠᱟ ᱛᱮᱠᱷᱟᱱ ᱠᱚ ᱧᱟᱢᱟ? ᱡᱩᱫᱤ ᱦᱚᱸ ᱟᱯᱮᱭᱟᱜ ᱨᱤᱡᱮᱠᱴ ᱞᱤᱥᱴ ᱨᱮ ᱧᱩᱛᱩᱢ ᱢᱮᱱᱟᱜᱼᱟ, ᱟᱯᱮ ᱪᱮᱫ ᱞᱮᱠᱟᱨᱮ ᱟᱯᱮ ᱚᱱᱟ ᱚᱵᱷᱤᱡᱳᱜᱽ ᱯᱮ ᱮᱢ ᱞᱮᱠᱷᱟᱱ ᱟᱯᱮ ᱯᱮ ᱧᱟᱢ ᱫᱟᱲᱮᱭᱟᱜᱼᱟ, ᱟᱨ ᱵᱟᱝᱠᱷᱟᱱ ᱚᱱᱟ ᱨᱮᱱᱟᱜ ᱥᱚᱢᱟᱫᱷᱟᱱ ᱪᱮᱫ, ᱚᱱᱟ ᱤᱫᱤ ᱠᱟᱛᱮ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭ ᱟᱯᱮᱭᱟ᱾ ᱟᱨ ᱡᱩᱫᱤ ᱦᱚᱸ ᱟᱯᱮ ᱱᱤᱛ ᱫᱷᱟᱹᱵᱤᱡ ᱛᱮ ᱞᱤᱥᱴ ᱨᱮ ᱢᱮᱱᱟᱜ ᱛᱟᱯᱮᱭᱟ, ᱮᱯᱨᱩᱵᱷᱟᱞ ᱞᱤᱥᱴ ᱨᱮ ᱢᱮᱱᱟᱜ ᱛᱟᱯᱮᱭᱟ, ᱢᱮᱱᱠᱷᱟᱱ ᱵᱟᱯᱮ ᱧᱟᱢ ᱟᱠᱟᱫᱼᱟ, ᱚᱱᱟ ᱪᱮᱫ ᱯᱮ ᱪᱤᱠᱟᱹ ᱞᱮᱠᱷᱟᱱ, ᱪᱮᱫ ᱯᱮ ᱪᱮᱠ ᱞᱮᱠᱷᱟᱱ ᱟᱯᱮ ᱯᱮ ᱧᱟᱢ ᱫᱟᱲᱮᱭᱟᱜᱼᱟ, ᱚᱱᱟ ᱤᱫᱤ ᱠᱟᱛᱮ ᱦᱚᱸ ᱟᱯᱮ ᱱᱚᱣᱟ ᱵᱷᱤᱰᱤᱭᱳ ᱢᱟᱫᱽᱫᱷᱚᱢ ᱨᱮ ᱞᱟᱹᱭ ᱟᱯᱮᱭᱟ᱾ ᱛᱚ ᱚᱱᱟ ᱠᱷᱟᱹᱛᱤᱨ ᱵᱷᱤᱰᱤᱭᱳ ᱯᱮ ᱠᱩᱥᱤᱭᱟᱜ ᱠᱷᱟᱱ ᱱᱟᱥᱮᱱᱟᱜ ᱞᱟᱭᱤᱠ ᱠᱟᱜ ᱯᱮ, ᱟᱨ ᱥᱟᱵᱥᱠᱨᱟᱭᱤᱵ ᱯᱮ ᱥᱮ ᱵᱟᱯᱮ ᱥᱟᱵᱥᱠᱨᱟᱭᱤᱵᱟ, ᱚᱱᱟ ᱫᱚ ᱵᱟᱹᱧ ᱵᱟᱣᱩᱱᱰᱟ, ᱵᱟᱹᱧ ᱢᱮᱛᱟ ᱯᱮᱭᱟ, ᱚᱱᱟ ᱫᱚ ᱟᱯᱮᱭᱟᱜ ᱩᱯᱚᱨ ᱨᱮ ᱰᱤᱯᱮᱱᱰ ᱟᱭ᱾ ᱛᱚ ᱫᱮᱞᱟ ᱵᱚᱱ ᱮᱛᱚᱦᱚᱵ ᱞᱮᱜᱮ ᱚᱱᱟ ᱵᱷᱤᱰᱤᱭᱳ᱾ ᱛᱚ ᱯᱩᱭᱞᱩ ᱨᱤᱧ ᱞᱟᱹᱭᱟ ᱡᱮ ᱟᱯᱮ ᱡᱟᱦᱟᱸ ᱜᱮ ᱥᱩᱵᱷᱚᱫᱨᱟ ᱯᱮ ᱮᱯᱞᱟᱭ ᱟᱠᱟᱫᱼᱟ, ᱠᱚ ᱡᱟᱦᱟᱸ ᱨᱮᱜᱮ, ᱡᱟᱦᱟᱸ ᱡᱚᱱᱚ ᱥᱮᱵᱟ ᱠᱮᱱᱫᱨᱚ ᱨᱮᱜᱮ ᱯᱮ ᱮᱯᱞᱟᱭ ᱟᱠᱟᱫᱼᱟ, ᱛᱚ ᱩᱱᱠᱩ ᱡᱚᱱᱚ ᱥᱮᱵᱟ ᱠᱮᱱᱫᱨᱚᱣᱟᱜ ᱫᱚ ᱵᱷᱩᱞ ᱫᱚ ᱵᱟᱝᱟ, ᱟᱯᱮ ᱵᱟᱯᱮ ᱧᱟᱢ ᱟᱠᱟᱫ ᱨᱮᱭᱟᱜ ᱫᱚ᱾ ᱢᱮᱱᱫᱚ ᱱᱤᱛᱚᱜ ᱡᱟᱦᱟᱸ ᱵᱟᱲᱟᱭᱚᱜ ᱠᱟᱱᱟ, ᱚᱠᱚᱭ ᱠᱚ ᱡᱩᱫᱤ ᱵᱟᱠᱚ ᱧᱟᱢ ᱟᱠᱟᱫᱼᱟ, ᱩᱱᱠᱩ ᱪᱟᱞᱟᱣ ᱠᱟᱛᱮ ᱡᱚᱱᱚ ᱥᱮᱵᱟ ᱠᱮᱱᱫᱨᱚ ᱨᱮᱠᱚ ᱮᱜᱮᱨ ᱨᱚᱦᱮᱫᱮᱫ ᱠᱚᱣᱟ᱾ ᱛᱚ ᱱᱚᱣᱟ ᱫᱚ ᱟᱹᱰᱤ ᱢᱟᱨᱟᱝ ᱵᱷᱩᱞ, ᱪᱮᱫᱟᱜ ᱥᱮ ᱩᱱᱠᱩᱣᱟᱜ ᱫᱚ ᱪᱮᱫ ᱦᱚᱸ ᱵᱷᱩᱞ ᱫᱚ ᱵᱟᱹᱱᱩᱜᱼᱟ᱾ ᱛᱚ ᱱᱚᱰᱮ ᱱᱩᱠᱩ ᱠᱚ ᱨᱚᱦᱮᱫᱮᱫ ᱠᱚᱣᱟ ᱪᱮᱫ ᱞᱮᱠᱟ, ᱡᱮ ᱟᱢ ᱪᱮᱫ ᱞᱮᱠᱟᱢ ᱮᱯᱞᱟᱭ ᱠᱮᱫᱼᱟ, ᱪᱮᱫ ᱵᱷᱩᱞ ᱵᱷᱟᱞᱮᱢ ᱮᱯᱞᱟᱭ ᱠᱮᱫᱼᱟ, ᱤᱧ ᱯᱩᱭᱥᱟᱹ ᱵᱟᱹᱧ ᱧᱟᱢᱮᱫᱼᱟ, ᱟᱨ ᱚᱠᱟᱨᱮ ᱵᱮᱝᱠ ᱮᱢ ᱮᱢ ᱠᱟᱜᱼᱟ, ᱛᱚ ᱫᱩᱱᱤᱭᱟᱹ ᱠᱟᱛᱷᱟ ᱚᱱᱠᱟ ᱠᱚ ᱞᱟᱹᱭᱮᱫᱼᱟ᱾ ᱛᱚ ᱱᱚᱰᱮ ᱟᱯᱮ ᱯᱷᱟᱨᱪᱟ ᱯᱷᱟᱹᱨᱪᱤᱧ ᱞᱟᱹᱭ ᱟᱯᱮ ᱠᱟᱱᱟ, ᱛᱤᱱ ᱡᱚᱦᱚᱜ ᱟᱯᱮ ᱥᱩᱵᱷᱚᱫᱨᱟ ᱯᱮ ᱮᱢ ᱠᱮᱫᱼᱟ, ᱩᱱ ᱡᱚᱦᱚᱜ ᱫᱚ ᱪᱮᱫ ᱰᱤᱴᱮᱞᱥ ᱦᱚᱸ ᱵᱟᱝ ᱮᱢ ᱟᱠᱟᱱᱟ᱾ ᱠᱷᱟᱹᱞᱤ ᱡᱟᱦᱟᱸ ᱟᱯᱮ ᱯᱷᱤᱝᱜᱟᱨ ᱯᱨᱤᱱᱴ ᱵᱟᱝᱠᱷᱟᱱ ᱵᱟᱭᱳᱢᱮᱴᱨᱤᱠ ᱵᱟᱝᱠᱷᱟᱱ OTP ᱢᱟᱫᱽᱫᱷᱚᱢ ᱛᱮᱯᱮ ᱟᱯᱮᱭᱟᱜ KYC ᱦᱩᱭ ᱞᱮᱱ ᱛᱟᱦᱮᱸᱫ, ᱩᱱ ᱡᱚᱦᱚᱜ ᱫᱚ ᱡᱷᱚᱛᱚ ᱯᱷᱤᱪᱤᱝᱚᱜ ᱠᱟᱱ ᱛᱟᱦᱮᱸᱫ ᱚᱴᱳᱢᱮᱴᱤᱠᱞᱤ᱾ ᱟᱫᱷᱟᱨ ᱵᱮᱥ ᱨᱮ ᱡᱟᱦᱟᱸ ᱰᱟᱴᱟ ᱛᱟᱦᱮᱸ ᱠᱟᱱᱟ ᱟᱯᱮᱭᱟᱜ, ᱛᱚ ᱚᱱᱟᱜᱮ ᱯᱷᱤᱪᱤᱝᱚᱜ ᱠᱟᱱᱟ᱾ ᱟᱨ ᱠᱷᱟᱹᱞᱤ ᱮᱰᱨᱮᱥ ᱟᱨ ᱢᱳᱵᱟᱭᱤᱞ ᱱᱚᱢᱵᱚᱨ ᱮᱱᱴᱨᱤ ᱛᱮ ᱦᱩᱭᱩᱜ ᱠᱟᱱ ᱛᱟᱦᱮᱸᱫ, ᱟᱨ ᱦᱟᱡᱵᱮᱱᱰ ᱵᱟᱝᱠᱷᱟᱱ ᱫᱚ ᱥᱣᱟᱢᱤ ᱧᱩᱛᱩᱢ᱾ ᱛᱚ ᱱᱤᱱᱟᱹᱜ ᱜᱮ ᱮᱱᱴᱨᱤ ᱦᱩᱭᱩᱜ ᱠᱟᱱ ᱛᱟᱦᱮᱸᱫ᱾ ᱟᱹᱞᱤᱧ ᱦᱚᱸᱞᱤᱧ ᱮᱯᱞᱟᱭᱮᱫᱼᱟ, ᱟᱹᱞᱤᱧ ᱦᱚᱸᱞᱤᱧ ᱮᱯᱞᱟᱭ ᱟᱠᱟᱫ ᱜᱮᱭᱟ᱾ ᱛᱚ ᱟᱹᱞᱤᱧ ᱦᱚᱸ ᱱᱚᱣᱟ ᱠᱟᱛᱷᱟ ᱦᱚᱸᱠᱚ ᱢᱮᱛᱟᱞᱤᱧ ᱠᱟᱱ ᱜᱮᱭᱟ᱾ ᱛᱚ ᱚᱱᱟ ᱠᱷᱟᱹᱛᱤᱨ ᱱᱚᱣᱟ ᱟᱯᱮ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚᱭᱮᱫ ᱯᱮᱭᱟ ᱡᱮ ᱡᱚᱱᱚ ᱥᱮᱵᱟ ᱠᱮᱱᱫᱨᱚᱣᱟᱜ ᱫᱚ ᱪᱮᱫ ᱦᱚᱸ ᱵᱷᱩᱞ ᱜᱮ ᱵᱟᱹᱪᱩᱜᱼᱟ᱾ ᱛᱚ ᱱᱚᱣᱟ ᱫᱚ ᱥᱚᱨᱠᱟᱨ ᱴᱷᱮᱱ ᱡᱟᱦᱟᱸ ᱰᱟᱴᱟ ᱟᱨ ᱨᱮᱠᱚᱨᱰ ᱢᱮᱱᱟᱜᱼᱟ, ᱩᱱᱠᱩ ᱴᱷᱮᱱ ᱜᱮ ᱱᱚᱣᱟ ᱵᱷᱩᱞ ᱛᱟᱦᱮᱱ ᱠᱟᱱᱟ᱾ ᱪᱮᱫᱟᱜ ᱥᱮ ᱩᱱᱠᱩ ᱵᱷᱩᱞ ᱰᱟᱴᱟ ᱟᱠᱚ ᱴᱷᱮᱱ ᱯᱷᱤᱪᱤᱝ ᱟᱠᱟᱱᱟ ᱟᱨ ᱩᱱᱠᱩ ᱴᱷᱮᱱ ᱵᱷᱩᱞ ᱤᱱᱯᱷᱚᱨᱢᱮᱥᱚᱱ ᱢᱮᱱᱟᱜ ᱠᱷᱟᱹᱛᱤᱨ ᱛᱮ ᱱᱩᱠᱩ ᱦᱚᱲ ᱟᱹᱰᱤᱜᱟᱱ ᱠᱚ ᱦᱚᱭᱨᱟᱱᱮᱫ ᱠᱚᱣᱟ᱾ ᱛᱚ ᱱᱚᱣᱟ ᱦᱚᱭᱨᱟᱱ ᱠᱟᱨᱚᱱ ᱫᱚ ᱦᱩᱭᱩᱜ ᱠᱟᱱᱟ, ᱛᱚ ᱱᱚᱣᱟ ᱟᱠᱚ ᱴᱷᱮᱱ ᱵᱷᱩᱞ ᱰᱟᱴᱟ ᱢᱮᱱᱟᱜᱼᱟ᱾ ᱛᱚ ᱱᱚᱣᱟ ᱜᱮ ᱟᱠᱚ ᱪᱮᱫ ᱞᱮᱠᱟᱨᱮ ᱱᱚᱣᱟ ᱠᱟᱛᱷᱟ ᱟᱠᱚ ᱵᱚᱱ ᱥᱮᱴᱮᱨ ᱟᱠᱚᱣᱟ᱾ ᱛᱚ ᱚᱱᱟ ᱤᱫᱤ ᱠᱟᱛᱮ ᱱᱤᱛᱚᱜ ᱣᱮᱵᱥᱟᱭᱤᱴ ᱨᱮ ᱡᱟᱦᱟᱸ ᱥᱩᱵᱷᱚᱫᱨᱟ ᱯᱳᱨᱴᱟᱞ ᱨᱮ ᱞᱚᱧᱪ ᱦᱩᱭ ᱠᱟᱜᱼᱟᱭ, ᱪᱮᱫ ᱞᱮᱠᱟᱨᱮ ᱟᱯᱮ ᱚᱱᱟ ᱚᱵᱷᱤᱡᱳᱜᱽ ᱯᱮ ᱫᱟᱠᱷᱚᱞᱟ᱾ ᱚᱱᱟ ᱠᱷᱟᱹᱛᱤᱨ ᱟᱯᱮᱭᱟᱜ ᱡᱟᱦᱟᱸ ᱥᱩᱵᱷᱚᱫᱨᱟ ᱮᱯᱞᱟᱭ ᱡᱚᱠᱷᱚᱱ ᱚᱠᱟ ᱢᱳᱵᱟᱭᱤᱞ ᱱᱚᱢᱵᱚᱨ ᱯᱮ ᱮᱢ ᱞᱮᱫ ᱛᱟᱦᱮᱸᱫ, ᱛᱚ ᱚᱱᱟ ᱱᱚᱢᱵᱚᱨ ᱟᱯᱮ ᱴᱷᱮᱱ ᱛᱟᱦᱮᱱ ᱫᱚᱨᱠᱟᱨ, ᱨᱤᱪᱟᱨᱡᱽ ᱯᱮ᱾ ᱮᱱᱠᱷᱟᱱ ᱚᱱᱟᱨᱮ ᱢᱤᱫᱴᱟᱝ OTP ᱪᱟᱞᱟᱜᱼᱟ, ᱚᱱᱟ OTP ᱮᱢ ᱠᱟᱛᱮ ᱟᱯᱮ ᱯᱮ ᱫᱟᱠᱷᱚᱞ ᱫᱟᱲᱮᱭᱟᱜᱼᱟ᱾ ᱛᱚ ᱚᱱᱟ ᱢᱟᱦᱟ ᱨᱮ ᱟᱨᱦᱚᱸ ᱟᱯᱮ ᱯᱮ ᱧᱮᱞ ᱫᱟᱲᱮᱭᱟᱜᱼᱟ ᱡᱮ ᱚᱠᱚᱭ ᱮᱯᱨᱩᱵᱷᱟᱞ ᱞᱤᱥᱴ ᱥᱮ ᱨᱤᱡᱮᱠᱴ ᱞᱤᱥᱴ ᱨᱮ ᱧᱩᱛᱩᱢ ᱢᱮᱱᱟᱜ ᱛᱟᱯᱮᱭᱟ, ᱚᱱᱟ ᱦᱚᱸᱯᱮ ᱧᱮᱞ ᱫᱟᱲᱮᱭᱟᱜᱼᱟ ᱟᱯᱮᱭᱟᱜ ᱢᱳᱵᱟᱭᱤᱞ ᱨᱮᱜᱮ᱾ ᱛᱚ ᱚᱱᱟ ᱦᱚᱸ ᱡᱟᱥᱴ ᱥᱚᱨᱴᱠᱟᱴ ᱨᱤᱧ ᱫᱮᱠᱷᱟᱣ ᱟᱯᱮᱭᱟ, ᱚᱱᱟ ᱦᱚᱸ ᱧᱮᱞᱟᱵᱚᱱ᱾ ᱥᱟᱶᱛᱮ ᱟᱯᱮᱭᱟᱜ ᱥᱴᱮᱴᱟᱥ ᱪᱮᱫ ᱞᱮᱠᱟ ᱢᱮᱱᱟᱜᱼᱟ ᱟᱨ ᱱᱤᱛᱚᱜᱟᱜ ᱥᱴᱮᱴᱟᱥ ᱪᱮᱫ ᱢᱮᱱᱟᱜᱼᱟ, ᱟᱯᱮ ᱟᱱᱰᱟᱨ ᱯᱨᱚᱥᱮᱥ ᱨᱮ ᱢᱮᱱᱟᱜᱼᱟ ᱥᱮ ᱨᱤᱡᱮᱠᱴ ᱞᱤᱥᱴ ᱨᱮ ᱢᱮᱱᱟᱜᱼᱟ ᱥᱮ ᱟᱯᱮ ᱯᱮᱢᱮᱱᱴ ᱯᱮ ᱧᱟᱢ ᱦᱩᱭ ᱠᱟᱜᱼᱟ, ᱚᱱᱟ ᱤᱫᱤ ᱠᱟᱛᱮ ᱦᱚᱸ ᱵᱚᱱ ᱵᱟᱲᱟᱭᱟ᱾ ᱛᱚ ᱚᱱᱟ ᱞᱟᱹᱜᱤᱫ ᱟᱹᱞᱤᱧᱟᱜ ᱥᱠᱨᱤᱱ ᱨᱮᱠᱚᱨᱰ ᱨᱮ ᱯᱩᱨᱟᱹ ᱯᱷᱩᱞ ᱰᱤᱴᱮᱞᱥ ᱤᱧ ᱵᱩᱡᱷᱟᱹᱣ ᱟᱯᱮᱭᱟ ᱢᱤᱢᱤᱫᱴᱟᱝ ᱛᱮ᱾ ᱛᱚ ᱚᱱᱟ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱱᱟᱥᱮᱱᱟᱜ ᱵᱷᱤᱰᱤᱭᱳ ᱦᱚᱭᱛᱳ ᱞᱚᱢᱵᱟ ᱦᱩᱭ ᱫᱟᱲᱮᱭᱟᱜᱼᱟ, ᱚᱱᱟ ᱞᱟᱹᱜᱤᱫ ᱤᱠᱟᱹ ᱞᱤᱧ ᱠᱷᱚᱡᱚᱜᱼᱟ᱾ ᱢᱟ ᱮᱱᱠᱷᱟᱱ ᱧᱮᱞ ᱧᱮᱞ ᱜᱮᱵᱚᱱ᱾ ᱛᱚ ᱱᱚᱜᱼᱚ ᱱᱚᱣᱟ ᱠᱟᱛᱷᱟ ᱠᱚᱞᱤᱧ ᱞᱟᱹᱭ ᱠᱮᱫᱟ, ᱱᱚᱣᱟ ᱠᱟᱛᱷᱟ ᱠᱚ ᱵᱟᱲᱟᱭ ᱞᱟᱹᱜᱤᱫ ᱛᱮᱠᱷᱟᱱ ᱫᱚ ᱟᱯᱮ ᱯᱩᱭᱞᱩ ᱨᱮ ᱪᱟᱞᱟᱣ ᱦᱩᱭ ᱟᱯᱮᱭᱟ ᱠᱨᱳᱢ ᱵᱨᱟᱣᱡᱟᱨ᱾ ᱟᱯᱮᱭᱟᱜ ᱠᱨᱳᱢ ᱵᱨᱟᱣᱡᱟᱨ ᱳᱯᱮᱱ ᱛᱟᱵᱚᱱ ᱯᱮ᱾ ᱟᱹᱞᱤᱧ ᱦᱚᱸ ᱟᱹᱞᱤᱧᱟᱜ ᱠᱨᱳᱢ ᱵᱨᱟᱣᱡᱟᱨ ᱞᱤᱧ ᱳᱯᱮᱱ ᱠᱮᱜᱼᱟ᱾ ᱚᱱᱟ ᱨᱮ ᱪᱟᱞᱟᱣ ᱠᱟᱛᱮ ᱟᱹᱞᱤᱧ ᱞᱤᱧ ᱥᱟᱨᱪ ᱮᱜᱼᱟ ᱥᱩᱵᱷᱚᱫᱨᱟ᱾ ᱥᱩᱵᱷᱚᱫᱨᱟ ᱡᱳᱡᱚᱱᱟ ᱯᱮ ᱥᱟᱨᱪ ᱞᱮᱠᱷᱟᱱ ᱜᱮ ᱡᱟᱦᱟᱸ ᱯᱷᱟᱥᱴ ᱨᱮ ᱡᱟᱦᱟᱸ ᱞᱤᱝᱠ ᱦᱤᱡᱩᱜᱼᱟ, ᱚᱱᱟ ᱞᱤᱝᱠ ᱨᱮ ᱠᱞᱤᱠ ᱛᱟᱵᱚᱱ ᱯᱮ᱾ ᱚᱱᱟ ᱞᱤᱝᱠ ᱨᱮᱯᱮ ᱠᱞᱤᱠ ᱞᱮᱠᱷᱟᱱ ᱥᱩᱵᱷᱚᱫᱨᱟ ᱨᱮᱱᱟᱜ ᱚᱯᱷᱤᱥᱤᱭᱟᱞ ᱯᱳᱨᱴᱟᱞ ᱨᱮᱯᱮ ᱦᱤᱡᱩᱜᱼᱟ᱾ ᱛᱚ ᱱᱚᱝᱠᱟ ᱦᱮᱡ ᱞᱮᱱᱠᱷᱟᱱ ᱫᱚ ᱟᱯᱮ ᱱᱚᱰᱮ ᱞᱮᱝᱜᱩᱭᱮᱡᱽ ᱯᱮ ᱪᱮᱧᱡᱽ ᱫᱟᱲᱮᱭᱟᱜᱼᱟ᱾ ᱡᱩᱫᱤ ᱳᱰᱤᱭᱟ ᱵᱟᱯᱮ ᱠᱩᱥᱤᱭᱟᱜ ᱠᱟᱱᱟ, ᱵᱟᱯᱮ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱫᱚ ᱤᱝᱞᱤᱥ ᱨᱮᱦᱚᱸ ᱯᱮ ᱪᱮᱧᱡᱽ ᱫᱟᱲᱮᱭᱟᱜᱼᱟ᱾ ᱛᱚ ᱚᱱᱮ ᱪᱚᱴ ᱨᱮ ᱮᱢ ᱟᱠᱟᱫ ᱫᱚ ᱠᱚᱨᱱᱟᱨ ᱨᱮ, ᱚᱱᱟ ᱨᱮᱯᱮ ᱠᱞᱤᱠ ᱛᱮ ᱤᱝᱞᱤᱥ ᱟᱯᱮ᱾ ᱛᱚ ᱱᱤᱛᱚᱜ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱯᱷᱟᱥᱴ ᱨᱮ ᱮᱢ ᱟᱠᱟᱫᱼᱟᱭ, ᱱᱚᱰᱮ ᱪᱚᱴ ᱨᱮ ᱮᱢ ᱟᱠᱟᱫᱼᱟᱭ ᱚᱯᱷᱤᱥᱤᱭᱟᱞ ᱞᱚᱜᱤᱱ, ᱡᱟᱦᱟᱸ ᱟᱯᱞᱤᱠᱮᱥᱚᱱ ᱥᱴᱮᱴᱟᱥ᱾ ᱱᱚᱰᱮ ᱟᱯᱞᱤᱠᱮᱥᱚᱱ ᱥᱴᱮᱴᱟᱥ ᱨᱮ ᱟᱯᱮ ᱡᱩᱫᱤ ᱯᱮ ᱚᱛᱟᱭᱟ, ᱮᱱᱠᱷᱟᱱ ᱟᱹᱞᱤᱧ ᱟᱯᱞᱤᱠᱮᱥᱚᱱ ᱥᱴᱮᱴᱟᱥ ᱨᱮᱞᱤᱧ ᱠᱞᱤᱠ ᱠᱮᱜᱼᱟ᱾ ᱚᱱᱟ ᱟᱯᱞᱤᱠᱮᱥᱚᱱ ᱥᱴᱮᱴᱟᱥ ᱨᱮᱞᱤᱧ ᱠᱞᱤᱠ ᱞᱮᱠᱷᱟᱱ ᱛᱚ ᱱᱚᱝᱠᱟ ᱦᱤᱡᱩᱜᱼᱟ᱾ ᱟᱨ ᱱᱚᱰᱮ ᱮᱢᱮᱜᱼᱟ ᱟᱫᱷᱟᱨ ᱱᱚᱢᱵᱚᱨ ᱮᱱᱴᱨᱤ ᱯᱮ᱾ ᱛᱚ ᱱᱚᱰᱮ ᱟᱫᱷᱟᱨ ᱱᱚᱢᱵᱚᱨ ᱟᱯᱮᱭᱟᱜ ᱮᱱᱴᱨᱤ ᱯᱮ, ᱚᱠᱚᱭ ᱱᱟᱦᱟᱜ ᱥᱩᱵᱷᱚᱫᱨᱟ ᱯᱮ ᱮᱯᱞᱟᱭ ᱟᱠᱟᱫᱼᱟ, ᱛᱚ ᱟᱯᱮᱭᱟᱜ ᱟᱫᱷᱟᱨ ᱱᱚᱢᱵᱚᱨ ᱮᱱᱴᱨᱤ ᱯᱮ᱾ ᱟᱹᱞᱤᱧ ᱦᱚᱸ ᱟᱫᱷᱟᱨ ᱱᱚᱢᱵᱚᱨ ᱞᱤᱧ ᱮᱱᱴᱨᱤ ᱠᱮᱜᱼᱟ᱾ ᱱᱚᱣᱟ ᱫᱚ ᱤᱧ ᱟᱭᱳᱣᱟᱜ ᱞᱤᱧ ᱮᱱᱴᱨᱤ ᱠᱮᱜᱼᱟ᱾ ᱛᱚ ᱴᱷᱤᱠ ᱜᱮᱭᱟ, ᱚᱸᱰᱮ ᱞᱚᱜᱤᱱ ᱨᱮᱞᱤᱧ ᱠᱞᱤᱠ ᱠᱮᱜᱼᱟ᱾ ᱛᱚ ᱞᱚᱜᱤᱱ ᱨᱮᱞᱤᱧ ᱠᱞᱤᱠ ᱠᱮᱫ ᱠᱷᱟᱱ ᱛᱚ ᱢᱤᱫᱴᱟᱝ ᱱᱚᱰᱮ ᱰᱟᱭᱨᱮᱠᱴ ᱯᱚᱯ ᱟᱯ ᱨᱮ ᱦᱤᱡᱩᱜ ᱠᱟᱱᱟ, OTP has been sent᱾ ᱛᱚ ᱧᱮᱞ ᱯᱮ, OTP ᱥᱟᱸᱜᱮ ᱥᱟᱝ ᱦᱮᱡ ᱮᱱᱟ, ᱡᱟᱦᱟᱸ ᱱᱚᱰᱮ ᱥᱤᱫᱷᱟᱹ ᱚᱞ ᱟᱠᱟᱫᱼᱟ, ଆପଣଙ୍କ ଆଧାର ସହିତ, ᱱᱚᱰᱮ ᱚᱞ ᱟᱠᱟᱫᱼᱟᱭ ᱥᱤᱫᱷᱟᱹ, ଆପଣଙ୍କ ଆଧାର ସହିତ ଯୋଡ଼ା ଯାଇଥିବା ମୋବାଇଲ ନମ୍ବରରେ ପ୍ରାପ୍ତ ହୋଇଥିବା OTP ଦାଖଲ କରନ୍ତୁ। ᱛᱚ ᱱᱚᱰᱮ ᱟᱫᱷᱟᱨ ᱨᱮ ᱢᱳᱵᱟᱭᱤᱞ ᱱᱚᱢᱵᱚᱨ ᱞᱤᱝᱠ ᱮᱱ ᱵᱟᱝ ᱞᱤᱝᱠ ᱮᱱ, ᱱᱚᱣᱟ ᱫᱚ ᱪᱮᱫ ᱦᱚᱸ ᱯᱷᱚᱨᱚᱠ ᱵᱟᱝᱟ᱾ ᱟᱯᱮ ᱡᱟᱦᱟᱸ ᱥᱩᱵᱷᱚᱫᱨᱟ ᱡᱚᱦᱚᱜ ᱯᱮ ᱮᱢ ᱞᱮᱫ ᱛᱟᱦᱮᱱ ᱚᱠᱟ OTP, ᱚᱱᱟ ᱯᱮ ᱮᱢ ᱨᱮᱦᱚᱸ ᱜᱟᱱᱚᱜ ᱜᱮᱭᱟ, ᱚᱱᱟᱜᱮ ᱮᱱᱴᱨᱤ ᱛᱟᱵᱚᱱ ᱯᱮ᱾ ᱛᱚ ᱚᱱᱟ OTP ᱞᱤᱧ ᱮᱢ ᱠᱮᱫ ᱠᱷᱟᱱ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱰᱟᱭᱨᱮᱠᱴ ᱥᱤᱫᱷᱟᱹ ᱥᱤᱫᱷᱟᱹ ᱯᱷᱟᱨᱪᱟ ᱯᱷᱟᱹᱨᱪᱤ ᱚᱞ ᱟᱠᱟᱫᱼᱟ᱾ ᱧᱮᱞ ᱯᱮ, ᱟᱵᱮᱫᱚᱱᱠᱟᱨᱤ ᱠᱚ ᱵᱤᱵᱚᱨᱚᱬᱤ, ᱛᱚ ᱧᱩᱛᱩᱢ ᱮ ᱚᱞ ᱟᱠᱟᱫᱼᱟ, ᱚᱱᱟ ᱥᱟᱶᱛᱮ ᱱᱟᱢᱚ ᱞᱮᱠᱷᱟ ᱯᱚᱧᱡᱤᱠᱚᱨᱚᱱ ᱮᱢ ᱟᱠᱟᱫᱼᱟ᱾ ᱛᱟᱨᱯᱚᱨᱮ ᱟᱵᱮᱫᱚᱱ ᱰᱮᱴ ᱯᱮ ᱧᱮᱞ ᱫᱟᱲᱮᱭᱟᱜ ᱠᱟᱱ ᱜᱮᱭᱟ, 16/9/2024 ᱨᱮ᱾ ᱚᱱᱟ ᱥᱟᱶᱛᱮ eKYC completed biometric ᱫᱣᱟᱨᱟ ᱦᱩᱭ ᱞᱮᱱ ᱛᱟᱦᱮᱸᱫ, ᱥᱤᱠᱨᱤᱛᱤ ᱥᱛᱷᱤᱛᱤ ᱧᱮᱞ ᱫᱟᱲᱮᱭᱟᱜ ᱠᱟᱱ ᱜᱮᱭᱟ ᱯᱮ ᱨᱤᱡᱮᱠᱴᱮᱰ, ᱢᱮᱱᱫᱚ ᱟᱹᱞᱤᱧᱟᱜ ᱟᱭᱳᱣᱟᱜ ᱦᱚᱸ ᱨᱤᱡᱮᱠᱴ ᱠᱟᱱ ᱜᱮᱭᱟ᱾ ᱟᱹᱞᱤᱧ ᱞᱤᱧ ᱮᱯᱞᱟᱭ ᱞᱮᱫ ᱛᱟᱦᱮᱸᱫ, ᱢᱮᱱᱜᱮ ᱟᱹᱞᱤᱧ ᱪᱮᱫ ᱞᱤᱧ ᱪᱤᱠᱟᱹ ᱫᱟᱲᱮᱭᱟᱜᱼᱟ? ᱛᱚ ᱪᱮᱫ ᱠᱷᱟᱹᱛᱤᱨ ᱨᱤᱡᱮᱠᱴ ᱠᱟᱱᱟ ᱚᱱᱟ ᱵᱚᱱ ᱵᱟᱲᱟᱭᱟ᱾ ᱛᱚ ᱱᱤᱛᱚᱜ ᱯᱮ ᱧᱮᱞ ᱠᱮᱜᱼᱟ ᱱᱤᱛᱚᱜ ᱨᱤᱡᱮᱠᱴ ᱠᱟᱱᱟ, ᱢᱮᱱᱠᱷᱟᱱ ᱨᱤᱡᱮᱠᱴ ᱨᱮᱱᱟᱜ ᱱᱚᱰᱮ ᱨᱤᱡᱮᱱ ᱫᱚ ᱵᱟᱭ ᱚᱞ ᱟᱠᱟᱫᱼᱟ᱾ ᱛᱚ ᱚᱱᱟ ᱪᱮᱫ ᱞᱮᱠᱟᱛᱮ ᱵᱚᱱ ᱧᱟᱢ ᱫᱟᱲᱮᱭᱟᱜᱼᱟ, ᱚᱱᱟ ᱪᱮᱫ ᱞᱮᱠᱟᱨᱮ ᱨᱤᱡᱮᱠᱴ ᱠᱟᱱᱟ? ᱛᱚ ᱴᱷᱤᱠ ᱜᱮᱭᱟ, ᱱᱚᱰᱮ ᱞᱤᱧ ᱞᱚᱜ ᱟᱣᱩᱴ ᱮᱜᱼᱟ᱾ ᱛᱚ ᱞᱚᱜ ᱟᱣᱩᱴ ᱠᱟᱛᱮ ᱟᱯᱮ ᱡᱟᱥᱴ ᱵᱮᱠ ᱯᱮ, ᱡᱟᱥᱴ ᱵᱮᱠ ᱯᱮ᱾ ᱚᱱᱟ ᱵᱮᱠ ᱯᱚᱨᱮ ᱯᱩᱨᱟᱹ ᱞᱟᱛᱟᱨ ᱨᱮ ᱦᱤᱡᱩᱜ ᱛᱟᱵᱚᱱ ᱯᱮ, ᱦᱮᱸ ᱥᱮ᱾ ᱱᱚᱣᱟ ᱚᱯᱷᱤᱥᱤᱭᱟᱞ ᱣᱮᱵᱥᱟᱭᱤᱴ ᱠᱟᱱᱟ᱾ ᱛᱚ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮᱭᱟ ᱵᱮᱱᱤᱯᱷᱤᱥᱤᱭᱟᱨᱤ ᱞᱤᱥᱴ, ᱦᱮᱸ ᱥᱮ ᱵᱟᱝ? ᱛᱚ ᱵᱮᱱᱤᱯᱷᱤᱥᱤᱭᱟᱨᱤ ᱞᱤᱥᱴ ᱨᱮ ᱠᱞᱤᱠ ᱛᱟᱵᱚᱱ ᱯᱮ᱾ ᱛᱚ ᱵᱮᱱᱤᱯᱷᱤᱥᱤᱭᱟᱨᱤ ᱞᱤᱥᱴ ᱨᱮᱯᱮ ᱠᱞᱤᱠ ᱞᱮᱠᱷᱟᱱ ᱱᱚᱝᱠᱟ ᱯᱮ ᱦᱤᱡᱩᱜᱼᱟ᱾ ᱚᱸᱰᱮ ᱯᱮ ᱧᱮᱞ ᱫᱟᱲᱮᱭᱟᱜᱼᱟ, ᱚᱱᱟ ᱪᱮᱫ ᱞᱮᱠᱟᱨᱮ ᱟᱯᱮ ᱯᱮ ᱵᱟᱲᱟᱭ ᱫᱟᱲᱮᱭᱟᱜᱼᱟ ᱡᱮ ᱟᱹᱞᱤᱧᱟᱜ ᱪᱮᱫ ᱠᱷᱟᱹᱛᱤᱨ ᱨᱤᱡᱮᱠᱴ ᱠᱟᱱᱟ᱾ ᱛᱚ ᱟᱯᱮ ᱡᱩᱫᱤ ᱚᱸᱰᱮ ᱟᱱᱰᱟᱨ ᱯᱨᱚᱥᱮᱥ ᱮ ᱫᱮᱠᱷᱟᱣᱮᱫᱼᱟ ᱟᱨ ᱵᱟᱝᱠᱷᱟᱱ ᱯᱷᱤᱞᱰ ᱵᱷᱮᱨᱤᱯᱷᱤᱠᱮᱥᱚᱱ ᱮ ᱫᱮᱠᱷᱟᱣᱮᱫᱼᱟ, ᱛᱚ ᱵᱟᱝᱠᱷᱟᱱ ᱫᱚ ᱯᱮᱱᱰᱤᱝ ᱮ ᱫᱮᱠᱷᱟᱣᱮᱫᱼᱟ, eKYC, ᱛᱚ ᱚᱱᱟ ᱠᱚᱨᱮᱱᱟᱜ ᱦᱚᱸ ᱟᱯᱮ ᱵᱟᱲᱟᱭ ᱫᱟᱲᱮᱭᱟᱜᱼᱟ ᱱᱚᱣᱟ ᱞᱤᱥᱴ ᱢᱟᱫᱽᱫᱷᱚᱢ ᱛᱮ᱾ ᱛᱚ ᱱᱚᱰᱮ ᱦᱤᱛᱟᱫᱷᱤᱠᱟᱨᱤ ᱛᱟᱹᱞᱤᱠᱟ ᱨᱮ ᱟᱯᱮ ᱪᱚᱭᱚᱱ ᱯᱮ, ᱟᱯᱮᱭᱟᱜ ᱰᱤᱥᱴᱨᱤᱠ ᱮᱢ ᱯᱮ᱾ ᱟᱹᱞᱤᱧᱟᱜ ᱰᱤᱥᱴᱨᱤᱠ ᱠᱚᱞᱤᱧ ᱮᱢ ᱠᱮᱜᱼᱟ᱾ ᱛᱟᱨᱯᱚᱨᱮ ᱵᱞᱚᱠ ᱮᱢ ᱯᱮ, ᱵᱞᱚᱠ ᱯᱚᱨᱮ ᱟᱯᱮᱭᱟᱜ ᱚᱠᱟ ᱜᱨᱟᱢ ᱯᱚᱧᱪᱟᱭᱮᱛ, ᱟᱯᱮᱭᱟᱜ ᱜᱨᱟᱢ ᱯᱚᱧᱪᱟᱭᱮᱛ ᱮᱢ ᱛᱟᱵᱚᱱ ᱯᱮ᱾ ᱛᱚ ᱟᱹᱞᱤᱧᱟᱜ ᱜᱨᱟᱢ ᱯᱚᱧᱪᱟᱭᱮᱛ ᱞᱤᱧ ᱮᱢ ᱠᱮᱜᱼᱟ᱾ ᱛᱚ ᱱᱚᱰᱮ ᱞᱤᱧ ᱫᱮᱠᱷᱚᱱᱛᱚ ᱨᱮ ᱤᱱᱟᱹ ᱯᱚᱨᱮ ᱠᱞᱤᱠ ᱛᱟᱵᱚᱱ ᱯᱮ᱾ ᱫᱮᱠᱷᱚᱱᱛᱚ ᱨᱮᱯᱮ ᱠᱞᱤᱠ ᱞᱮᱠᱷᱟᱱ ᱞᱟᱛᱟᱨ ᱥᱮᱫ ᱨᱮ ᱧᱮᱞ ᱯᱮ, ᱱᱚᱰᱮ ᱦᱮᱡ ᱮᱱᱟ ᱜᱨᱟᱢ ᱯᱚᱧᱪᱟᱭᱮᱛ ᱨᱮᱱᱟᱜ ᱱᱟᱢ ᱟᱨ ᱚᱱᱩᱢᱳᱫᱤᱛᱚ ᱛᱟᱹᱞᱤᱠᱟ ᱟᱨ ᱯᱨᱚᱛᱭᱟᱠᱷᱟᱱ ᱛᱟᱹᱞᱤᱠᱟ᱾ ᱚᱱᱩᱢᱳᱫᱤᱛᱚ ᱛᱟᱹᱞᱤᱠᱟ ᱫᱚ ᱦᱩᱭᱩᱜ ᱠᱟᱱᱟ ᱟᱯᱨᱩᱵᱷᱟᱞ, ᱡᱟᱦᱟᱸᱭ ᱠᱚ ᱧᱟᱢ ᱨᱮᱱᱟᱜ ᱪᱟᱱᱥ ᱢᱮᱱᱟᱜ ᱛᱟᱠᱚᱣᱟ, ᱛᱚ ᱩᱱᱠᱩᱣᱟᱜ ᱞᱤᱥᱴ ᱱᱚᱰᱮ PDF ᱚᱞ ᱟᱠᱟᱱᱟ, ᱚᱱᱟ PDF ᱨᱮᱯᱮ ᱚᱛᱟ ᱞᱮᱠᱷᱟᱱ ᱚᱰᱚᱠᱚᱜᱼᱟ᱾ ᱟᱨ ᱧᱮᱞ ᱯᱮ ᱯᱨᱚᱛᱭᱟᱠᱷᱟᱱ, ᱚᱸᱰᱮ ᱡᱟᱦᱟᱸ ᱨᱤᱡᱮᱠᱴ ᱞᱤᱥᱴ, ᱚᱱᱟ PDF, ᱚᱱᱟ ᱟᱭᱠᱚᱱ ᱪᱮᱛᱟᱱ ᱨᱮ ᱠᱞᱤᱠ ᱛᱟᱵᱚᱱ ᱯᱮ᱾ ᱛᱚ ᱚᱱᱟ ᱟᱭᱠᱚᱱ ᱪᱮᱛᱟᱱ ᱨᱮᱯᱮ ᱠᱞᱤᱠ ᱞᱮᱠᱷᱟᱱ ᱛᱚ ᱱᱚᱝᱠᱟ ᱦᱤᱡᱩᱜᱼᱟ, ᱡᱮᱦᱮᱛᱩ ᱯᱩᱨᱵᱚ ᱨᱮ ᱟᱹᱞᱤᱧ ᱞᱤᱧ ᱰᱟᱣᱩᱱᱞᱳᱰ ᱞᱮᱫ ᱛᱟᱦᱮᱸᱫ, ᱚᱱᱟ ᱠᱷᱟᱹᱛᱤᱨ ᱰᱟᱣᱩᱱᱞᱳᱰ ᱮᱜᱮᱱ ᱮᱜᱮᱱ ᱫᱮᱠᱷᱟᱣᱮᱫᱼᱟ, ᱚᱱᱟ ᱠᱷᱟᱹᱛᱤᱨ ᱫᱚᱥᱨᱟ ᱮᱜᱮᱱ ᱨᱮᱞᱤᱧ ᱠᱞᱤᱠᱟ᱾ ᱮᱜᱮᱱ ᱨᱮᱞᱤᱧ ᱠᱞᱤᱠ ᱞᱮᱠᱷᱟᱱ ᱱᱚᱝᱠᱟ ᱞᱤᱥᱴ ᱦᱮᱡ ᱮᱱᱟ᱾ ᱛᱚ ᱧᱮᱞ ᱯᱮ, ᱛᱚ ᱱᱚᱣᱟ ᱠᱚ ᱡᱟᱦᱟᱸ ᱟᱞᱮ ᱵᱤᱥᱤᱯᱩᱨ ᱯᱚᱧᱪᱟᱭᱮᱛ ᱨᱮᱱ ᱡᱟᱦᱟᱸ ᱛᱤᱱᱟᱹᱜ ᱨᱤᱡᱮᱠᱴ ᱞᱤᱥᱴ ᱨᱮ ᱢᱮᱱᱟᱜ ᱠᱚᱣᱟ, ᱛᱚ ᱱᱩᱠᱩᱣᱟᱜ ᱧᱩᱛᱩᱢ ᱦᱮᱡ ᱮᱱᱟ᱾ ᱛᱚ ᱱᱩᱠᱩᱣᱟᱜ ᱧᱩᱛᱩᱢ ᱟᱯᱮ ᱱᱚᱰᱮ ᱯᱮ ᱥᱟᱨᱪ ᱫᱟᱲᱮᱭᱟᱜᱼᱟ, ᱪᱮᱛᱟᱱ ᱨᱮ ᱥᱟᱨᱪ ᱵᱚᱴᱚᱱ ᱮᱢ ᱠᱟᱜᱼᱟ᱾ ᱡᱮᱦᱮᱛᱩ ᱟᱹᱞᱤᱧ ᱤᱧ ᱟᱭᱳ ᱟᱜ ᱞᱤᱧ ᱥᱟᱨᱪᱟ, ᱧᱮᱞ ᱯᱮ ᱤᱧ ᱟᱭᱳ ᱟᱜ ᱞᱤᱧ ᱥᱟᱨᱪᱟ, ᱯᱟᱨᱵᱚᱛᱤ ᱢᱩᱨᱢᱩ ᱦᱮᱱᱟᱜᱼᱟ᱾ ᱛᱚ ᱱᱚᱰᱮ ᱯᱷᱟᱨᱪᱟ ᱯᱷᱟᱹᱨᱪᱤ ᱧᱮᱞ ᱫᱟᱲᱮᱭᱟᱜ ᱠᱟᱱᱟ ᱯᱮ, ᱱᱚᱰᱮ ᱤᱧ ᱟᱭᱳ ᱧᱩᱛᱩᱢ ᱢᱮᱱᱟᱜᱼᱟ ᱯᱟᱨᱵᱚᱛᱤ ᱢᱩᱨᱢᱩ᱾ ᱛᱟᱨ ᱚᱱᱟ ᱱᱚᱰᱮ ᱧᱮᱞ ᱯᱮ ᱥᱟᱭᱤᱰ ᱨᱮ ᱮᱢ ᱠᱟᱜᱼᱟᱭ 4, ᱱᱚᱰᱮ 4 ᱮᱢ ᱟᱠᱟᱫᱼᱟ᱾ ᱛᱚ ᱚᱱᱟ ᱫᱚ ᱨᱤᱡᱮᱠᱴ ᱨᱮᱱᱟᱜ ᱠᱟᱨᱚᱱ ᱦᱩᱭᱩᱜ ᱠᱟᱱᱟ 4᱾ ᱟᱪᱪᱷᱟ, 4 ᱫᱚ ᱪᱮᱫ? 4 ᱢᱟᱱᱮ ᱫᱚ ᱚᱠᱟ ᱞᱮᱠᱟ ᱨᱮᱢ ᱵᱩᱡᱷᱟᱹᱣ ᱫᱟ ᱪᱮᱫ ᱟᱹᱞᱤᱧᱟᱜ ᱨᱤᱡᱮᱠᱴ ᱨᱮᱱᱟᱜ ᱠᱟᱨᱚᱱ ᱫᱚ 4? ᱛᱚ ᱴᱷᱤᱠ ᱜᱮᱭᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱪᱚᱴ ᱨᱮ ᱮᱢ ᱟᱠᱟᱫᱼᱟ ᱤᱱᱮᱞᱤᱡᱤᱵᱚᱞ ᱨᱤᱡᱚᱱ, ᱚᱱᱟ ᱫᱚ ᱚᱱᱟ ᱱᱟᱢᱵᱟᱨ ᱮ ᱮᱢ ᱟᱠᱟᱫᱼᱟ᱾ ᱛᱚ ᱴᱷᱤᱠ ᱜᱮᱭᱟ, ᱱᱚᱣᱟ ᱪᱮᱛᱟᱱ ᱨᱮᱯᱮ ᱟᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱤᱱᱮᱞᱤᱡᱤᱵᱚᱞ ᱨᱤᱡᱚᱱ ᱠᱳᱰ ᱱᱚᱰᱮ ᱫᱚ ᱮᱢ ᱟᱠᱟᱫᱼᱟ, ᱚᱱᱟ ᱫᱚ ᱠᱳᱰ ᱱᱚᱢᱵᱚᱨ ᱛᱮ ᱮᱢ ᱞᱮᱫ ᱛᱟᱦᱮᱸᱫ᱾ ᱛᱚ ᱱᱚᱰᱮ 4 ᱱᱚᱢᱵᱚᱨ ᱥᱤᱨᱤᱭᱟᱞ ᱨᱮ ᱡᱟᱦᱟᱸ ᱮᱢ ᱟᱠᱟᱫᱼᱟ, more than 5 acre irrigated land or 10 acre non irrigated land in family᱾ ᱛᱚ ᱩᱱᱤ ᱞᱟᱹᱭᱮᱫᱼᱟᱭ ᱡᱮ ᱟᱞᱮᱭᱟᱜ 5 ᱮᱠᱚᱨ ᱠᱷᱚᱱ ᱡᱟᱹᱥᱛᱤ ᱜᱮ ᱤᱨᱤᱜᱮᱴᱮᱰ ᱮᱨᱤᱭᱟ, ᱢᱟᱱᱮ ᱡᱚᱞᱚᱥᱮᱪᱤᱛᱚ ᱡᱚᱢᱤ, ᱟᱨ 10 ᱮᱠᱚᱨ ᱠᱷᱚᱱ ᱡᱟᱹᱥᱛᱤ ᱜᱮᱭᱟ ᱱᱚᱱ ᱤᱨᱤᱜᱮᱴᱮᱰ, ᱢᱟᱱᱮ ᱡᱟᱦᱟᱸ ᱡᱚᱲᱚ ᱠᱚᱨᱮ ᱵᱟᱞᱮ ᱮᱢᱮᱜᱼᱟ᱾ ᱛᱚ ᱱᱚᱜᱼᱚ ᱱᱟ ᱟᱡ ᱴᱷᱮᱱ, ᱥᱚᱨᱠᱟᱨ ᱴᱷᱮᱱ ᱱᱤᱭᱟᱹ ᱰᱟᱴᱟ ᱢᱮᱱᱟᱜᱼᱟ᱾ ᱛᱚ ᱡᱟᱦᱳ ᱩᱱᱤ ᱫᱚ ᱵᱟᱝ ᱫᱚ ᱟᱞᱮ ᱴᱷᱮᱱ ᱠᱷᱚᱱ ᱦᱮᱡ ᱠᱟᱛᱮ ᱢᱟᱯ ᱤᱫᱤ ᱞᱮᱜᱼᱟ ᱦᱟᱥᱟ ᱠᱚ, ᱟᱨ ᱚᱱᱟ ᱠᱷᱟᱹᱛᱤᱨ ᱟᱞᱮ ᱫᱚ ᱦᱟᱥᱟ ᱠᱤᱥᱟᱹᱬ ᱟᱠᱟᱫ ᱞᱮᱭᱟ᱾ ᱛᱚ ᱡᱩᱫᱤ ᱦᱚᱸ ᱱᱤᱱᱟᱹᱜ ᱡᱚᱢᱤ ᱠᱚ ᱛᱟᱦᱮᱱ ᱛᱟᱞᱮᱭᱟ ᱥᱮ, ᱮᱱᱠᱷᱟᱱ ᱟᱞᱮ ᱢᱟ ᱟᱹᱰᱤ ᱢᱟᱨᱟᱝ ᱞᱮ ᱠᱤᱥᱟᱹᱬ ᱠᱚᱜᱼᱟ᱾ ᱛᱚ ᱱᱚᱜᱼᱚ ᱱᱚᱝᱠᱟ ᱜᱮ ᱟᱹᱰᱤ ᱜᱟᱱ ᱵᱷᱩᱞ ᱤᱱᱯᱷᱚᱨᱢᱮᱥᱚᱱ ᱜᱚᱵᱷᱢᱮᱱᱴ ᱴᱷᱮᱱ ᱢᱮᱱᱟᱜᱼᱟ᱾ ᱛᱚ ᱟᱹᱞᱤᱧᱟᱜ ᱱᱤᱭᱟᱹ ᱢᱟ ᱱᱤᱡᱮᱨᱟᱜ ᱯᱨᱚᱵᱞᱮᱢ ᱛᱟᱦᱮᱱᱟ, ᱮᱱᱠᱷᱟᱱ ᱦᱚᱲ ᱴᱷᱮᱱ ᱛᱤᱱᱟᱹᱜ ᱜᱟᱱ ᱯᱨᱚᱵᱞᱮᱢ ᱢᱮᱱᱟᱜᱼᱟ, ᱯᱨᱚᱵᱞᱮᱢ ᱪᱮᱫ ᱞᱮᱠᱟ ᱯᱮ ᱥᱚᱨᱴ ᱟᱣᱩᱴ ᱫᱟᱲᱮᱭᱟᱜᱼᱟ᱾ ᱛᱚ ᱚᱱᱟ ᱞᱟᱹᱜᱤᱫ ᱛᱮᱠᱷᱟᱱ ᱫᱚ ᱟᱨᱦᱚᱸ ᱚᱯᱷᱤᱥᱤᱭᱟᱞ ᱳᱭᱮᱵᱥᱟᱭᱤᱴ ᱯᱮ ᱵᱚᱞᱚᱱᱟ, ᱯᱷᱟᱥᱴ ᱨᱮ ᱡᱟᱦᱟᱸ ᱦᱮᱱᱟᱜᱼᱟ, ᱚᱱᱟᱨᱮ ᱧᱮᱞ ᱯᱮ, ᱠᱟᱹᱴᱤᱡ ᱱᱟᱥᱮᱱᱟᱜ ᱥᱠᱨᱚᱞ ᱰᱟᱣᱩᱱ ᱯᱮ, ᱞᱟᱛᱟᱨ ᱥᱮᱫ ᱨᱮ ᱧᱮᱞ ᱯᱮ ᱜᱨᱤᱵᱷᱮᱱᱥ ᱚᱞ ᱟᱠᱟᱱᱟ, ᱜᱨᱤᱵᱷᱮᱱᱥ, ᱟᱨ ᱵᱟᱝᱠᱷᱟᱱ ᱫᱚ ᱩᱲᱤᱭᱟ ᱛᱮ ᱛᱟᱦᱮᱸ ᱞᱮᱱᱠᱷᱟᱱ ᱚᱵᱷᱤᱡᱳᱜᱽ ᱚᱞ ᱠᱚᱜᱼᱟ, ᱚᱵᱷᱤᱡᱳᱜᱽ, ᱚᱱᱟ ᱛᱤ ᱮᱢ ᱟᱠᱟᱫ ᱫᱚ, ᱚᱱᱟ ᱛᱤ ᱪᱤᱱᱦᱟᱹ ᱨᱮ ᱚᱛᱟᱭ ᱛᱟᱵᱚᱱ ᱯᱮ᱾ ᱚᱱᱟᱨᱮ ᱚᱛᱟ ᱞᱮᱠᱷᱟᱱ ᱫᱚ ᱟᱯᱮ ᱯᱮ ᱧᱮᱞ ᱠᱟᱜ ᱜᱮᱭᱟ, ଆପଣଙ୍କର ଆକାଉଣ୍ଟ ଲଗ୍ଇନ୍ କରନ୍ତୁ, ଆଧାର ନମ୍ବର ଏଣ୍ଟ୍ରି କରିବା ପାଇଁ ଦେଇଛି। ᱛᱚ ᱱᱚᱰᱮ ᱟᱯᱮ ᱟᱫᱷᱟᱨ ᱱᱚᱢᱵᱚᱨ ᱮᱢ ᱯᱮ᱾ ᱛᱚ ᱟᱹᱞᱤᱧ ᱦᱚᱸ ᱟᱹᱞᱤᱧᱟᱜ ᱟᱫᱷᱟᱨ ᱱᱚᱢᱵᱚᱨ ᱞᱤᱧ ᱮᱢ ᱠᱮᱜᱼᱟ᱾ ᱛᱚ ᱟᱫᱷᱟᱨ ᱱᱚᱢᱵᱚᱨ ᱮᱢ ᱠᱟᱛᱮ ᱚᱸᱰᱮ ᱴᱤᱠ ᱪᱤᱱᱦᱟᱹ ᱠᱚ ᱮᱢ ᱟᱠᱟᱫ ᱫᱚ, ᱢᱩ OTP, ᱚᱱᱟ ᱥᱟᱭᱤᱰ ᱨᱮ, ᱚᱱᱟ ᱨᱮ ᱴᱤᱠ ᱠᱟᱛᱮ ᱞᱚᱜᱤᱱ ᱨᱮ ᱠᱞᱤᱠ ᱛᱟᱵᱚᱱ ᱯᱮ᱾ ᱞᱚᱜᱤᱱ ᱨᱮᱯᱮ ᱠᱞᱤᱠ ᱞᱮᱠᱷᱟᱱ ᱫᱚ ᱢᱤᱫᱴᱟᱝ OTP ᱦᱤᱡᱩᱜᱼᱟ᱾ ᱛᱚ ᱡᱟᱥᱴ ᱣᱮᱴ ᱯᱮ, ᱱᱟᱥᱮᱱᱟᱜ ᱱᱮᱴ ᱯᱨᱚᱵᱞᱮᱢ᱾ ᱱᱤᱛᱚᱝ OTP ᱧᱮᱞ ᱯᱮ, ᱥᱮᱱᱰ ᱦᱩᱭᱱᱟ᱾ ᱛᱟᱨᱯᱚᱨᱮ OTP ᱦᱮᱡ ᱠᱟᱛᱮ ᱚᱱᱟ OTP ᱟᱹᱞᱤᱧ ᱞᱤᱧ ᱱᱚᱰᱮ ᱞᱤᱧ ᱯᱮᱥᱴ ᱠᱮᱜᱼᱟ᱾ ᱛᱚ ᱯᱮᱥᱴ ᱠᱟᱛᱮ ᱱᱚᱰᱮ ᱟᱯᱮ OTP ସହିତ ଯାଞ୍ଚ କରନ୍ତୁ, ᱢᱟᱱᱮ ᱚᱱᱟ OTP ᱨᱮ ᱠᱞᱤᱠ ᱛᱟᱵᱚᱱ ᱯᱮ, ᱦᱮᱸ ᱥᱮ᱾ ᱛᱚ ᱚᱱᱟ ᱨᱮᱯᱮ ᱠᱞᱤᱠ ᱞᱮᱠᱷᱟᱱ ᱫᱚ, ᱛᱚ ᱱᱚᱰᱮ ᱧᱮᱞ ᱯᱮ, ᱱᱚᱰᱮ ᱥᱤᱫᱷᱟᱹ ᱥᱤᱫᱷᱟᱹ ᱚᱞᱮᱜᱼᱟ, ᱱᱚᱰᱮ ᱚᱠᱚᱭ ᱞᱟᱹᱜᱤᱫ ᱟᱯᱮ ᱯᱮ ᱚᱵᱷᱤᱡᱳᱜᱟ, ᱱᱤᱡᱮᱨ ᱞᱟᱹᱜᱤᱫ ᱥᱮ ᱟᱨ ᱮᱴᱟᱜ ᱦᱚᱲ ᱞᱟᱹᱜᱤᱫ? ᱛᱚ ᱱᱚᱰᱮ ᱡᱮᱦᱮᱛᱩ ᱟᱢ ᱱᱤᱡᱮᱨ ᱞᱟᱹᱜᱤᱫ, ᱟᱯᱮ ᱱᱤᱡᱮᱨ ᱞᱟᱹᱜᱤᱫ ᱯᱮ ᱚᱵᱷᱤᱡᱳᱜᱽ ᱞᱟᱹᱜᱤᱫ, ᱛᱚ ᱱᱤᱡᱮ ᱯᱟᱭ ᱨᱮ ᱠᱞᱤᱠ ᱛᱟᱵᱚᱱ ᱯᱮ᱾ ᱛᱚ ᱚᱱᱟ ᱱᱤᱡᱮ ᱯᱟᱭ ᱨᱮᱯᱮ ᱠᱞᱤᱠ ᱞᱮᱠᱷᱟᱱ ᱚᱱᱟ ᱰᱤᱴᱮᱞᱥ ᱮ ᱫᱮᱠᱷᱟᱣᱮᱜᱼᱟ᱾ ᱛᱚ ᱡᱩᱫᱤ ଅନ୍ୟମାନଙ୍କ ପାଇଁ ᱠᱷᱟᱱ ᱫᱚ ᱟᱯᱮ ᱚᱱᱟ ᱚᱠᱚᱭᱟᱜ ᱯᱮ ᱤᱭᱟᱹᱭᱟ ᱩᱱᱤᱭᱟᱜ ᱰᱤᱴᱮᱞᱥ ᱯᱮ ᱮᱢᱟ, ᱦᱮᱸ ᱥᱮ ᱵᱟᱝ? ᱛᱚ ᱴᱷᱤᱠ ᱜᱮᱭᱟ, ᱡᱮᱦᱮᱛᱩ ᱱᱤᱡᱮ ᱞᱟᱹᱜᱤᱫ ᱜᱮᱞᱤᱧ ᱮᱢᱮᱜᱼᱟ, ᱛᱚ ᱚᱱᱟ ᱞᱟᱹᱜᱤᱫ ᱛᱮ ᱱᱚᱰᱮ ᱧᱮᱞ ᱯᱮ, ᱟᱵᱮᱫᱚᱱ ᱥᱛᱷᱤᱛᱤ᱾ ᱱᱚᱰᱮ ᱚᱡᱳᱜᱽᱜᱚᱛᱟ ᱨᱮ ᱠᱟᱨᱚᱱ ᱦᱩᱭᱩᱜ ᱠᱟᱱᱟ ᱯᱚᱨᱤᱵᱟᱨ ᱨᱮ 5 ᱮᱠᱚᱨ ᱡᱚᱞᱫᱟᱭᱤ ᱡᱚᱢᱤ ᱠᱤᱝᱵᱟ 10 ᱮᱠᱚᱨ ᱡᱚᱢᱤ ᱡᱚᱞᱦᱤᱱᱚ ᱡᱚᱢᱤ ᱟᱪᱷᱮ᱾ ᱛᱚ ᱱᱚᱝᱠᱟ ᱱᱚᱣᱟ ᱯᱨᱚᱵᱞᱮᱢ ᱢᱮᱱᱟᱜᱼᱟ, ᱚᱱᱟ ᱠᱷᱟᱹᱛᱤᱨ ᱚᱱᱟ ᱟᱞᱮ ᱱᱟᱦᱟᱜ ᱨᱤᱡᱮᱠᱴ ᱠᱟᱱᱟ᱾ ᱚᱱᱟ ᱠᱷᱟᱹᱛᱤᱨ ᱯᱚᱨᱚᱵᱚᱨᱛᱤ ᱯᱮ, ᱦᱮᱸ ᱥᱮ, ᱯᱚᱨᱚᱵᱚᱨᱛᱤ ᱨᱮ ᱮᱢ ᱞᱮᱠᱷᱟᱱ ᱫᱚ, ᱛᱚ ᱱᱚᱰᱮ ᱟᱯᱮ ᱯᱮ ᱮᱢ ᱟᱠᱟᱫᱼᱟ, ᱱᱚᱰᱮ ᱮᱴᱷᱟᱨᱮ ᱟᱯᱚᱱᱠᱚ ᱚᱵᱷᱤᱡᱳᱜᱽ ᱞᱮᱠᱷᱟᱱ, ᱛᱚ ᱟᱯᱮ ᱪᱮᱫ ᱚᱵᱷᱤᱡᱳᱜᱽ ᱥᱟᱱᱟᱭᱮᱫ ᱯᱮᱭᱟ, ᱟᱯᱮᱭᱟᱜ ᱪᱮᱫ ᱠᱟᱨᱚᱱ ᱪᱮᱫ? ᱛᱚ ᱡᱮᱦᱮᱛᱩ ᱟᱯᱮ ᱩᱱᱟᱹᱜ ᱦᱟᱥᱟ ᱜᱮ ᱵᱟᱹᱱᱩᱜ ᱛᱟᱯᱮᱭᱟ, ᱵᱟᱝᱠᱷᱟᱱ ᱫᱚ ᱵᱟᱯᱮ ᱪᱟᱹᱠᱨᱤ ᱵᱟᱹᱠᱨᱤ ᱟᱠᱟᱫᱼᱟ, ᱵᱟᱝᱠᱷᱟᱱ ᱫᱚ ᱩᱱᱟᱹᱜ ᱪᱮᱫ ᱦᱚᱸ ᱜᱚᱵᱷᱢᱮᱱᱴ ᱛᱚᱨᱚᱯᱷ ᱠᱷᱚᱱᱟᱜ ᱥᱠᱤᱢ ᱜᱮ ᱵᱟᱯᱮ ᱧᱟᱢᱮᱫᱼᱟ, ᱛᱚ ᱚᱱᱟ ᱜᱮ ᱱᱟᱦᱟᱜ ᱱᱚᱰᱮ ᱫᱚᱯᱮ ᱚᱞᱟ᱾ ᱮᱴᱷᱟᱨᱮ ᱞᱮᱠᱷᱚᱱᱛᱩ ᱡᱟᱦᱟᱸ ᱚᱞ ᱟᱠᱟᱫᱼᱟ ᱚᱱᱟᱨᱮ, ᱚᱱᱟ ᱫᱚ ᱯᱩᱨᱟᱹ ᱰᱤᱴᱮᱞᱥ 200 ᱚᱠᱠᱷᱚᱨ ᱨᱮᱯᱮ ᱚᱞᱟ, ᱡᱟᱹᱥᱛᱤ ᱞᱚᱢᱵᱟ ᱫᱚ ᱵᱟᱝ, ᱪᱮᱫᱟᱜ ᱥᱮ ᱟᱠᱚ ᱴᱷᱮᱱ ᱯᱟᱲᱦᱟᱣ ᱞᱟᱹᱜᱤᱫ ᱥᱚᱢᱚᱭ ᱵᱟᱝ ᱛᱟᱦᱮᱱᱟ, ᱚᱱᱟ ᱫᱚ ᱥᱚᱨᱴᱠᱟᱴ ᱨᱮ ᱚᱞ ᱦᱩᱭᱩᱜᱼᱟ᱾ ᱛᱚ ᱚᱱᱟ ᱫᱚ ᱤᱝᱞᱤᱥ ᱛᱮᱜᱮ ᱥᱟᱯᱳᱨᱴᱟᱭ, ᱩᱲᱤᱭᱟ ᱛᱮᱫᱚ ᱱᱟᱦᱟᱜ ᱵᱟᱭ ᱥᱟᱯᱳᱨᱴᱟ᱾ ᱟᱯᱮ ᱡᱩᱫᱤ ᱡᱟᱦᱟᱱᱟᱜ ᱩᱲᱤᱭᱟ ᱛᱮᱯᱮ ᱚᱞᱟ, ᱮᱱᱠᱷᱟᱱ ᱵᱟᱭ ᱥᱟᱯᱳᱨᱴᱟ ᱱᱟᱦᱟᱜ᱾ ᱱᱚᱰᱮ ᱯᱮ ᱚᱞ ᱞᱮᱠᱷᱟᱱ ᱱᱚᱰᱮ ᱚᱵᱳᱭᱫᱷᱚ ᱤᱱᱯᱩᱴ ᱚᱞᱚᱜᱼᱟ, ᱩᱲᱤᱭᱟ ᱛᱮ ᱚᱞ ᱞᱮᱱᱠᱷᱟᱱ ᱚᱵᱳᱭᱫᱷᱚ ᱤᱱᱯᱩᱴ ᱦᱤᱡᱩᱜᱼᱟ, ᱚᱱᱟ ᱠᱷᱟᱹᱛᱤᱨ ᱤᱝᱞᱤᱥ ᱛᱮᱜᱮ ᱚᱞ ᱯᱮ᱾ ᱛᱚ ᱤᱝᱞᱤᱥ ᱛᱮᱜᱮ ᱚᱞ ᱯᱮ, ᱯᱩᱨᱟᱹ ᱤᱝᱞᱤᱥ᱾ ᱡᱩᱫᱤ ᱦᱚᱸ ᱵᱟᱯᱮ ᱵᱩᱡᱷᱟᱹᱣ ᱫᱟᱲᱮᱭᱟᱜ ᱠᱷᱟᱱ ᱪᱮᱫ ᱞᱮᱠᱟ ᱯᱮ ᱚᱞᱟ ᱟᱨ ᱪᱮᱫ ᱯᱨᱚᱵᱞᱮᱢ ᱠᱟᱱ ᱛᱟᱯᱮᱭᱟ, ᱟᱹᱞᱤᱧᱟᱜ ᱠᱚᱢᱮᱱᱴ ᱵᱚᱠᱥ ᱨᱮ ᱚᱞ ᱯᱮ, ᱟᱹᱞᱤᱧ ᱵᱟᱠᱷᱟᱱ ᱦᱳᱣᱟᱴᱥᱮᱯ ᱨᱮ ᱡᱳᱜᱟᱡᱳᱜᱽ ᱯᱮ, ᱚᱱᱟ ᱥᱴᱮᱯ ᱵᱟᱭ ᱥᱴᱮᱯ ᱤᱧ ᱫᱮᱠᱷᱟᱣ ᱟᱯᱮᱭᱟ ᱟᱯᱮ ᱪᱮᱫ ᱞᱮᱠᱟ ᱯᱮ ᱚᱞ ᱠᱟᱛᱮ ᱟᱯᱮ ᱜᱨᱤᱵᱷᱮᱱᱥ ᱯᱮ ᱮᱢ ᱫᱟᱲᱮᱭᱟᱜᱼᱟ᱾ ᱛᱚ ᱮᱱᱠᱷᱟᱱ ᱱᱚᱣᱟ ᱡᱩᱫᱤ ᱡᱷᱚᱛᱚ ᱦᱚᱲ ᱠᱚ ᱜᱨᱤᱵᱷᱮᱱᱥ ᱠᱚ ᱮᱢᱟ, ᱮᱱᱠᱷᱟᱱ ᱫᱚ ᱱᱚᱣᱟ ᱯᱨᱚᱵᱞᱮᱢ ᱥᱚᱨᱴ ᱟᱣᱩᱴᱟ ᱢᱮᱱᱛᱮ 80% ᱪᱟᱱᱥ ᱢᱮᱱᱟᱜᱼᱟ ᱥᱚᱞᱵᱷ ᱨᱮᱱᱟᱜ᱾ ᱛᱚ ᱚᱱᱟ ᱠᱷᱟᱹᱛᱤᱨ ᱱᱚᱣᱟ ᱚᱞ ᱦᱩᱭ ᱠᱟᱛᱮ ᱟᱯᱮ ᱫᱟᱠᱷᱚᱞ ᱠᱚᱨᱚᱱᱛᱩ ᱚᱸᱰᱮ ᱮᱢ ᱟᱠᱟᱫ ᱫᱚᱭ, ᱛᱚ ᱚᱱᱟ ᱠᱚ ᱚᱱᱟᱨᱮ ᱫᱟᱠᱷᱚᱞ ᱜᱚᱫ ᱠᱟᱜ ᱯᱮ᱾ ᱫᱟᱠᱷᱚᱞ ᱞᱮᱱᱠᱷᱟᱱ ᱢᱤᱫᱴᱟᱝ ᱡᱮᱱᱟᱨᱮᱴᱚᱜᱼᱟ, ᱢᱤᱫᱴᱟᱝ ᱜᱨᱤᱵᱷᱮᱱᱥ ᱱᱚᱢᱵᱚᱨ᱾ ᱛᱚ ᱚᱱᱟ ᱜᱨᱤᱵᱷᱮᱱᱥ ᱱᱚᱢᱵᱚᱨ ᱯᱮ ᱧᱟᱢᱟ᱾ ᱚᱱᱟ ᱜᱨᱤᱵᱷᱮᱱᱥ ᱱᱚᱢᱵᱚᱨ ᱯᱮ ᱧᱟᱢ ᱞᱮᱠᱷᱟᱱ, ᱛᱚ ᱚᱱᱟ ᱢᱟᱫᱽᱫᱷᱚᱢ ᱛᱮ ᱟᱯᱮ ᱯᱮ ᱪᱮᱠ ᱫᱟᱲᱮᱭᱟᱜᱼᱟ ᱟᱯᱮᱭᱟᱜ ᱯᱨᱚᱵᱞᱮᱢ ᱛᱤᱱᱟᱹᱜ ᱡᱟᱭᱜᱟ ᱨᱮ ᱥᱮᱴᱮᱨ ᱟᱠᱟᱱᱟ, ᱢᱟᱱᱮ ᱚᱱᱟ᱾ ᱛᱚ ᱱᱤᱛᱚᱜ ᱚᱱᱟ ᱠᱚᱢᱟ ᱡᱷᱚᱛᱚ ᱯᱮ ᱵᱟᱲᱟᱭ ᱠᱮᱜᱼᱟ, ᱟᱨ ᱚᱱᱟ ᱠᱚ ᱪᱮᱫ ᱞᱮᱠᱟ ᱨᱮ ᱦᱩᱭᱩᱜᱼᱟ, ᱚᱱᱟ ᱨᱮᱱᱟᱜ ᱥᱚᱢᱟᱫᱷᱟᱱ ᱦᱚᱸᱧ ᱞᱟᱹᱭᱟᱫ ᱯᱮᱭᱟ᱾ ᱟᱨ ᱢᱤᱫᱴᱤᱡ ᱠᱟᱛᱷᱟ, ᱡᱩᱫᱤ ᱚᱠᱚᱭ ᱵᱚᱭᱦᱟ ᱱᱤᱛ ᱫᱷᱟᱹᱵᱤᱡ ᱛᱮ ᱚᱱᱟ ᱞᱤᱥᱴ ᱨᱮᱦᱚᱸ ᱧᱩᱛᱩᱢ ᱜᱮ ᱵᱟᱹᱱᱩᱜ ᱛᱟᱠᱚᱣᱟ, ᱨᱤᱡᱮᱠᱴ ᱞᱤᱥᱴ ᱨᱮᱦᱚᱸ, ᱟᱨ ᱵᱟᱝᱠᱷᱟᱱ ᱫᱚ ᱚᱱᱟ ᱮᱯᱨᱩᱵᱷᱟᱞ ᱞᱤᱥᱴ ᱨᱮ ᱧᱩᱛᱩᱢ ᱜᱮ ᱵᱟᱹᱱᱩᱜ ᱛᱟᱠᱚᱣᱟ, ᱩᱱᱠᱩ ᱪᱮᱫ ᱞᱮᱠᱟᱛᱮ ᱟᱠᱚ ᱱᱚᱣᱟ ᱵᱮᱱᱤᱯᱷᱤᱴ ᱠᱚ ᱦᱟᱛᱟᱣ ᱫᱟᱲᱮᱭᱟᱜᱼᱟ? ᱮᱱᱠᱷᱟᱱ ᱩᱱᱠᱩ ᱪᱮᱫ ᱞᱮᱠᱟ ᱨᱮᱠᱚ ᱵᱟᱲᱟᱭᱟ ᱟᱹᱞᱤᱧᱟᱜ ᱯᱨᱚᱵᱞᱮᱢ ᱫᱚ ᱪᱮᱫ? ᱛᱚ ᱱᱚᱣᱟ ᱯᱨᱚᱵᱞᱮᱢ ᱫᱚ ᱡᱟᱦᱟᱸ ᱵᱟᱲᱟᱭᱚᱜ ᱠᱟᱱᱟ ᱡᱮ ᱟᱯᱮᱭᱟᱜ ᱵᱮᱝᱠ ᱨᱮ NPCI ᱟᱨ ᱵᱟᱝᱠᱷᱟᱱ DBT ᱜᱮ ᱵᱟᱝ ᱦᱩᱭ ᱠᱟᱱᱟ᱾ ᱛᱚ ᱛᱤᱱ ᱡᱚᱦᱚᱜ ᱟᱯᱮ ᱵᱮᱝᱠ ᱨᱮᱯᱮ ᱰᱤᱵᱤᱴᱤ ᱞᱟᱹᱜᱤᱫ ᱯᱮ ᱪᱟᱞᱟᱜ ᱠᱟᱱᱟ, ᱩᱱ ᱡᱚᱦᱚᱜ ᱟᱯᱮ ᱵᱮᱝᱠ ᱨᱮᱠᱚ ᱢᱮᱛᱟ ᱯᱮ ᱠᱟᱱᱟ ᱢᱤᱫᱴᱟᱝ ᱡᱚᱱᱚᱥᱮᱵᱟ ᱠᱮᱱᱫᱨᱚ ᱠᱷᱚᱱᱟᱜ ᱥᱴᱮᱴᱟᱥ ᱟᱹᱜᱩᱭ ᱯᱮ᱾ ᱮᱱᱠᱷᱟᱱ ᱥᱴᱮᱴᱟᱥ ᱢᱮᱱᱠᱷᱟᱱ ᱫᱚ ᱵᱟᱯᱮ ᱵᱩᱡᱷᱟᱹᱣ ᱫᱟᱲᱮᱭᱟᱜ ᱠᱟᱱᱟ, ᱚᱱᱟ ᱫᱚ ᱥᱴᱮᱴᱟᱥ ᱫᱚ ᱪᱮᱫ, ᱚᱱᱟ ᱥᱴᱮᱴᱟᱥ ᱫᱚ ᱚᱠᱟ ᱨᱮᱯᱮ ᱧᱟᱢᱟ? ᱛᱚ ᱱᱚᱣᱟ ᱥᱴᱮᱴᱟᱥ ᱫᱚ ᱟᱯᱮ ᱡᱩᱫᱤ ᱢᱳᱵᱟᱭᱤᱞ ᱱᱚᱢᱵᱚᱨ ᱟᱫᱷᱟᱨ ᱥᱟᱞᱟᱜ ᱞᱤᱝᱠ ᱠᱟᱱᱟ, ᱵᱟᱝᱠᱷᱟᱱ ᱫᱚ ᱟᱫᱷᱟᱨ ᱢᱳᱵᱟᱭᱤᱞ ᱱᱚᱢᱵᱚᱨ ᱞᱤᱝᱠ ᱠᱟᱱᱟ, ᱮᱱᱠᱷᱟᱱ ᱯᱮ ᱚᱰᱚᱠ ᱫᱟᱲᱮᱭᱟᱜᱼᱟ, ᱟᱨ ᱵᱟᱝᱠᱷᱟᱱ ᱫᱚ ᱵᱟᱯᱮ ᱚᱰᱚᱠ ᱫᱟᱲᱮᱭᱟᱜᱼᱟ᱾ ᱚᱱᱟ ᱞᱟᱹᱜᱤᱫ ᱛᱮ ᱟᱯᱮ ᱟᱫᱷᱟᱨ ᱢᱳᱵᱟᱭᱤᱞ ᱱᱚᱢᱵᱚᱨ ᱞᱤᱝᱠ ᱱᱤᱦᱟᱹᱛᱤ ᱫᱚᱨᱠᱟᱨ ᱠᱟᱱᱟ᱾ ᱛᱚ ᱚᱱᱟ ᱪᱮᱫ ᱞᱮᱠᱟ ᱨᱮᱯᱮ ᱚᱰᱚᱠᱟ? ᱛᱚ ᱚᱱᱟ ᱞᱟᱹᱜᱤᱫ ᱛᱮᱠᱷᱟᱱ ᱫᱚ ᱡᱚᱱᱚᱥᱮᱵᱟ ᱠᱮᱱᱫᱨᱚ ᱯᱮ ᱪᱟᱞᱟᱜᱼᱟ, ᱚᱱᱟ ᱢᱮᱛᱟᱭ ᱯᱮ ᱟᱫᱷᱟᱨ ᱥᱤᱰᱤᱝ ᱥᱴᱮᱴᱟᱥ ᱠᱚ ᱢᱮᱛᱟᱜᱼᱟ᱾ ᱚᱱᱟ ᱫᱚ ᱟᱯᱮ ᱡᱩᱫᱤ ᱯᱮ ᱢᱮᱛᱟᱭᱟ ᱩᱱᱤ, ᱟᱫᱷᱟᱨ ᱨᱮ ᱚᱠᱟ ᱢᱳᱵᱟᱭᱤᱞ ᱱᱚᱢᱵᱚᱨ ᱞᱤᱝᱠ ᱠᱟᱱᱟ, ᱚᱱᱟ ᱨᱮ ᱢᱤᱫᱴᱟᱝ ᱳᱴᱤᱯᱤ ᱪᱟᱞᱟᱜᱼᱟ, ᱳᱴᱤᱯᱤ ᱦᱮᱡ ᱠᱟᱛᱮ ᱮᱱᱴᱨᱤ ᱞᱮᱠᱷᱟᱱ ᱜᱮ ᱚᱱᱟ ᱥᱴᱮᱴᱟᱥ ᱴᱟ ᱚᱰᱚᱠᱚᱜᱼᱟ᱾ ᱚᱱᱟ ᱮᱢ ᱞᱮᱠᱷᱟᱱ ᱫᱚ ᱱᱚᱣᱟ ᱵᱟᱲᱟᱭᱚᱜᱼᱟ ᱡᱮ ᱚᱠᱟ ᱟᱯᱮ ᱟᱫᱷᱟᱨ ᱥᱟᱞᱟᱜ ᱚᱠᱟ ᱵᱮᱝᱠ ᱞᱤᱝᱠ ᱠᱟᱱᱟ᱾ ᱛᱤᱱ ᱡᱚᱦᱚᱜ ᱟᱯᱮ ᱥᱩᱵᱷᱚᱫᱨᱟ ᱯᱮ ᱮᱯᱞᱟᱭ ᱠᱮᱜᱼᱟ, ᱩᱱ ᱡᱚᱦᱚᱜ ᱫᱚ ᱠᱳᱱᱳᱥᱤ ᱮᱠᱟᱣᱩᱱᱴ ᱫᱚ ᱵᱟᱝ ᱮᱢ ᱠᱟᱱᱟ, ᱢᱮᱱᱫᱚ ᱟᱯᱮᱭᱟᱜ ᱵᱮᱝᱠ ᱠᱷᱟᱛᱟ ᱫᱚ ᱵᱟᱠᱚ ᱠᱚᱭ ᱟᱠᱟᱫ ᱯᱮᱭᱟ ᱚᱠᱟ ᱮᱠᱟᱣᱩᱱᱴ ᱨᱮ ᱯᱩᱭᱥᱟᱹ ᱞᱟᱜᱟᱜᱼᱟ ᱢᱮᱱᱛᱮ᱾ ᱢᱮᱱᱠᱷᱟᱱ ᱱᱚᱣᱟ ᱫᱚ ᱡᱟᱦᱟᱸ ᱰᱤᱵᱤᱴᱤ ᱢᱟᱫᱽᱫᱷᱚᱢ ᱛᱮ ᱜᱚᱵᱷᱢᱮᱱᱴ ᱯᱩᱭᱥᱟᱹ ᱫᱚ ᱡᱟᱦᱟᱸ ᱛᱤᱱᱟᱹᱜ ᱟᱫᱷᱟᱨ ᱨᱮ ᱞᱤᱝᱠ ᱠᱟᱱᱟ ᱮᱠᱟᱣᱩᱱᱴ ᱱᱚᱢᱵᱚᱨ, ᱚᱱᱟ ᱵᱮᱝᱠ ᱨᱮᱜᱮ ᱪᱟᱞᱟᱜᱼᱟ, ᱯᱟᱨᱴᱤᱠᱩᱞᱟᱨ ᱢᱤᱫᱴᱤᱡ ᱵᱮᱝᱠ ᱨᱮᱜᱮ᱾ ᱟᱯᱮ 10ᱴᱤ ᱵᱮᱝᱠ ᱛᱟᱦᱮᱱ ᱛᱟᱯᱮ ᱨᱮᱦᱚᱸ, ᱟᱯᱮ ᱡᱩᱫᱤ ᱚᱠᱟ ᱵᱮᱝᱠ ᱥᱟᱞᱟᱜ, ᱢᱟᱱᱮ ᱚᱠᱟ ᱟᱫᱷᱟᱨ ᱥᱟᱞᱟᱜ ᱞᱤᱝᱠ ᱠᱟᱱᱟ ᱚᱠᱟ ᱵᱮᱝᱠ, ᱚᱱᱟ ᱨᱮᱜᱮ ᱯᱩᱭᱥᱟᱹ ᱫᱚ ᱪᱟᱞᱟᱜᱼᱟ᱾ ᱛᱚ ᱦᱟᱱᱟ ᱱᱚᱣᱟ ᱠᱚᱨᱮ ᱫᱚ ᱵᱟᱝ ᱪᱟᱞᱟᱜᱼᱟ᱾ ᱛᱚ ᱱᱚᱣᱟ ᱚᱱᱠᱟ ᱦᱩᱭᱩᱜ ᱨᱮᱱᱟᱜ ᱠᱟᱨᱚᱱ ᱫᱚ, ᱛᱚ ᱟᱹᱰᱤᱜᱟᱱ ᱯᱷᱨᱚᱰ ᱦᱩᱭ ᱞᱮᱱ ᱛᱟᱦᱮᱸᱫ, ᱦᱟᱱᱟ ᱱᱚᱣᱟ ᱯᱩᱭᱥᱟᱹ ᱦᱟᱱᱛᱮ ᱰᱟᱭᱵᱷᱟᱨᱴᱚᱜ ᱠᱟᱱ ᱛᱟᱦᱮᱸᱫ, ᱚᱱᱟ ᱠᱷᱟᱹᱛᱤᱨ ᱱᱚᱣᱟ ᱥᱤᱥᱴᱮᱢ ᱫᱚ ᱪᱟᱹᱞᱩ ᱠᱟᱱᱟ᱾ ᱛᱚ ᱟᱹᱰᱤ ᱱᱟᱯᱟᱭ ᱵᱮᱥ ᱠᱟᱱᱟ, ᱟᱹᱰᱤ ᱵᱮᱥ ᱥᱠᱤᱢ ᱠᱟᱱᱟ, ᱟᱹᱞᱤᱧ ᱦᱚᱸᱞᱤᱧ ᱯᱚᱥᱚᱸᱫᱟᱜ ᱠᱟᱱᱟ᱾ ᱛᱚ ᱴᱷᱤᱠ ᱜᱮᱭᱟ, ᱱᱚᱣᱟ ᱯᱨᱚᱵᱞᱮᱢ ᱟᱯᱮ ᱪᱮᱫ ᱞᱮᱠᱟ ᱨᱮᱯᱮ ᱥᱚᱨᱴ ᱟᱣᱩᱴᱟ? ᱡᱩᱫᱤ ᱟᱯᱮᱭᱟᱜ ᱟᱫᱷᱟᱨ ᱢᱳᱵᱟᱭᱤᱞ ᱥᱟᱞᱟᱜ ᱵᱟᱝ ᱞᱤᱝᱠ ᱠᱟᱱᱟ, ᱟᱨ ᱵᱟᱝᱠᱷᱟᱱ ᱟᱫᱷᱟᱨ ᱥᱟᱞᱟᱜ ᱢᱳᱵᱟᱭᱤᱞ ᱱᱚᱢᱵᱚᱨ ᱵᱟᱝ ᱞᱤᱝᱠ ᱠᱟᱱᱟ, ᱛᱚ ᱱᱚᱣᱟ ᱨᱮᱱᱟᱜ ᱯᱨᱚᱵᱞᱮᱢ ᱪᱮᱫ ᱞᱮᱠᱟ ᱯᱮ ᱥᱚᱢᱟᱫᱷᱟᱱᱟ? ᱦᱟᱱᱟ ᱱᱟᱦᱟᱜ ᱵᱮᱝᱠ ᱯᱮ ᱪᱟᱞᱟᱜ ᱠᱟᱱᱟ, ᱵᱮᱝᱠ ᱨᱮ ᱫᱩᱱᱤᱭᱟᱹ ᱟᱫᱷᱟᱨ ᱡᱮᱨᱚᱠᱥ, ᱵᱟᱝᱠᱷᱟᱱ ᱫᱚ ᱯᱟᱥᱵᱩᱠ ᱡᱮᱨᱚᱠᱥ, NPCI form ᱫᱩᱱᱤᱭᱟᱹ ᱯᱮ ᱮᱢᱚᱜ ᱠᱟᱱ ᱨᱮᱦᱚᱸ ᱱᱤᱛ ᱫᱷᱟᱹᱵᱤᱡ ᱛᱮ ᱵᱟᱝ ᱥᱚᱨᱴ ᱟᱣᱩᱴ ᱠᱟᱱᱟ᱾ ᱱᱤᱛᱚᱜ ᱚᱱᱟ NPCI clear ᱞᱟᱹᱜᱤᱫ ᱛᱮ ᱢᱤᱱᱤᱢᱟᱢ 7 ᱫᱤᱱ ᱞᱟᱜᱟᱜ ᱠᱟᱱᱟ᱾ ᱛᱚ ᱟᱠᱚ ᱚᱠᱟ ᱵᱮᱝᱠ ᱨᱮᱯᱮ ᱮᱠᱟᱣᱩᱱᱴ ᱢᱮᱱᱟᱜ ᱛᱟᱯᱮᱭᱟ, ᱚᱱᱟ ᱵᱮᱝᱠ ᱨᱮᱫᱚ ᱩᱱᱠᱩ ᱫᱚ ᱵᱟᱠᱚ NPCI ᱠᱤ ᱵᱟᱠᱚ ᱰᱤᱵᱤᱴᱤᱭᱟ, ᱩᱱᱠᱩ ᱫᱚ ᱢᱤᱫᱴᱟᱝ ᱟᱨᱫᱟᱥ ᱠᱚ ᱮᱢᱟ, ᱵᱟᱝᱠᱷᱟᱱ ᱮᱯᱞᱤᱠᱮᱥᱚᱱ ᱠᱚ ᱵᱷᱮᱡᱟᱭᱟ ᱦᱮᱰ ᱚᱯᱷᱤᱥ ᱛᱮ᱾ ᱚᱱᱟ ᱦᱮᱰ ᱚᱯᱷᱤᱥ ᱠᱷᱚᱱ ᱜᱮ ᱱᱚᱣᱟ ᱫᱚ NPCI ᱟᱨ ᱵᱟᱝᱠᱷᱟᱱ ᱰᱤᱵᱤᱴᱤ ᱫᱚ ᱮᱯᱨᱩᱵᱷᱟᱞ ᱦᱤᱡᱩᱜ ᱠᱟᱱᱟ᱾ ᱛᱚ ᱚᱱᱟ ᱠᱷᱟᱹᱛᱤᱨ ᱛᱚ ᱱᱤᱛᱚᱜ ᱢᱤᱫᱴᱟᱝ ᱟᱯᱮ ᱥᱚᱢᱟᱫᱷᱟᱱᱤᱧ ᱮᱢᱟ ᱯᱮ ᱠᱟᱱᱟ ᱟᱹᱰᱤ ᱥᱚᱨᱴᱠᱟᱴ ᱨᱮ, ᱢᱮᱱᱫᱚ ᱡᱟᱹᱥᱛᱤ ᱵᱟᱝ ᱫᱟᱹᱲ ᱦᱩᱭ ᱟᱯᱮᱭᱟ᱾ ᱟᱯᱮ ᱟᱫᱷᱟᱨ ᱠᱟᱨᱰ ᱥᱟᱵ ᱠᱟᱛᱮ ᱯᱳᱥᱴᱟᱞ ᱯᱮᱢᱮᱱᱴ ᱵᱮᱝᱠ ᱪᱟᱞᱟᱜ ᱯᱮ, ᱢᱮᱱᱠᱷᱟᱱ ᱯᱳᱥᱴᱟᱞ ᱡᱟᱦᱟᱸ ᱯᱳᱥᱴ ᱚᱯᱷᱤᱥ ᱢᱮᱱᱟᱜᱼᱟ ᱟᱯᱮ ᱥᱩᱨ ᱨᱮ, ᱡᱟᱦᱟᱸ ᱱᱤᱭᱟᱨᱮᱥᱴ ᱨᱮ ᱢᱮᱱᱟᱜᱼᱟ, ᱚᱸᱰᱮ ᱪᱟᱞᱟᱣ ᱠᱟᱛᱮ ᱟᱯᱮ ᱯᱨᱤᱢᱤᱭᱟᱢ ᱮᱠᱟᱣᱩᱱᱴ ᱠᱷᱩᱞᱟᱹᱣ ᱯᱮ ᱢᱤᱫᱴᱟᱝ᱾ ᱟᱯᱮ ᱥᱤᱫᱷᱟᱹ IPPB account ᱢᱮᱱᱛᱮ ᱢᱮᱱᱟᱜᱼᱟ, ᱚᱱᱟ ᱫᱚ 200 ᱴᱟᱠᱟ ᱞᱟᱜᱟᱣ ᱠᱟᱜᱼᱟ᱾ 200 ᱴᱟᱠᱟ ᱵᱟᱝᱠᱷᱟᱱ 125 ᱴᱟᱠᱟ ᱠᱟᱴᱟᱜ ᱠᱟᱱᱟ᱾ 125 ᱴᱟᱠᱟ ᱮᱢ ᱠᱟᱛᱮ ᱛᱚ ᱟᱯᱮ ᱢᱤᱫᱴᱟᱝ ᱚᱱᱟ ᱯᱳᱥᱴᱟᱞ ᱯᱮᱢᱮᱱᱴ ᱵᱮᱝᱠ ᱠᱷᱩᱞᱟᱹᱣ ᱯᱮ, ᱵᱟᱝᱠᱷᱟᱱ ᱤᱱᱰᱤᱭᱟᱱ ᱯᱳᱥᱴ ᱯᱮᱢᱮᱱᱴ ᱵᱮᱝᱠ ᱠᱷᱩᱞᱟᱹᱣ ᱯᱮ᱾ ᱚᱱᱟ ᱨᱮᱫᱚ 24 ᱜᱷᱚᱱᱴᱟ ᱵᱷᱤᱛᱤᱨ ᱨᱮ ᱟᱯᱮ NPC, DBT, KYC, ᱡᱟᱦᱟᱸ APS ᱡᱷᱚᱛᱚᱣᱟᱜ ᱮᱠᱴᱤᱵᱷ ᱪᱟᱵᱟᱜᱼᱟ, ᱪᱮᱫ ᱦᱚᱸ ᱯᱨᱚᱵᱞᱮᱢ ᱵᱟᱝ᱾ ᱟᱨ ᱡᱟᱹᱥᱛᱤ ᱦᱟᱸᱰᱮ ᱱᱟᱰᱮ ᱫᱟᱹᱲ ᱵᱟᱝ ᱦᱩᱭᱩᱜᱼᱟ ᱠᱤ ᱮᱴᱟᱜ ᱨᱮ ᱫᱟᱹᱲ ᱵᱟᱝ ᱦᱩᱭᱩᱜᱼᱟ᱾ ᱛᱚ ᱱᱚᱣᱟ ᱯᱩᱭᱥᱟᱹ ᱫᱚ ᱟᱯᱮᱭᱟᱜ ᱚᱱᱟ ᱯᱮᱢᱮᱱᱴ ᱵᱮᱝᱠ ᱨᱮ ᱦᱤᱡᱩᱜᱼᱟ, ᱡᱟᱦᱟᱸ ᱤᱱᱰᱤᱭᱟᱱ ᱯᱳᱥᱴ ᱯᱮᱢᱮᱱᱴ ᱵᱮᱝᱠ ᱨᱮ ᱦᱤᱡᱩᱜᱼᱟ᱾ ᱱᱚᱣᱟ ᱜᱮ ᱯᱷᱟᱭᱱᱟᱞ ᱥᱚᱢᱟᱫᱷᱟᱱ ᱫᱚ, ᱟᱨ ᱚᱱᱟ ᱨᱮᱱᱟᱜ ᱥᱚᱢᱟᱫᱷᱟᱱ ᱜᱮ ᱵᱟᱹᱪᱩᱜᱼᱟ᱾ ᱛᱚ ᱱᱚᱰᱮ ᱟᱨ ᱢᱤᱫᱴᱮᱡ ᱠᱟᱛᱷᱟᱧ ᱞᱟᱹᱭᱮᱜᱼᱟ, ᱛᱤᱱ ᱡᱚᱦᱚᱜ ᱟᱯᱮ ᱯᱮ ᱪᱟᱞᱟᱜ ᱠᱟᱱᱟ ᱵᱮᱝᱠ, ᱟᱹᱰᱤᱜᱟᱱ ᱦᱚᱲᱟᱜ ᱤᱧ ᱧᱮᱞ ᱠᱮᱜᱼᱟ, ᱟᱫᱷᱟᱨ ᱟᱨ ᱵᱮᱝᱠ ᱮᱠᱟᱣᱩᱱᱴ ᱥᱟᱞᱟᱜ ᱧᱩᱛᱩᱢ ᱵᱟᱝ ᱢᱮᱪᱤᱝᱚᱜ ᱠᱟᱱᱟ᱾ ᱦᱳᱭᱛᱳ ᱚᱠᱟ ᱢᱤᱫᱴᱟᱝ ᱥᱯᱮᱞᱤᱝ ᱜᱮ ᱢᱤᱥᱴᱮᱠ ᱟᱨ ᱵᱟᱝᱠᱷᱟᱱ ᱫᱚ ᱥᱯᱮᱥ ᱜᱮ ᱢᱮᱱᱟᱜᱼᱟ, ᱵᱟᱝᱠᱷᱟᱱ ᱫᱚ ᱚᱱᱠᱟ ᱜᱮ ᱟᱹᱰᱤᱜᱟᱱ ᱯᱨᱚᱵᱞᱮᱢ ᱢᱮᱱᱟᱜᱼᱟ᱾ ᱩᱱᱠᱩ ᱫᱚ ᱡᱟᱦᱟᱸ ᱛᱤᱱᱟᱹᱜ ᱜᱮ ᱰᱤᱵᱤᱴᱤ ᱞᱟᱹᱜᱤᱫ ᱠᱚ ᱮᱯᱞᱟᱭᱟ, ᱢᱮᱱᱠᱷᱟᱱ ᱛᱤᱥ ᱨᱮᱦᱚᱸ ᱵᱟᱝ ᱦᱩᱭᱩᱜᱼᱟ᱾ ᱛᱚ ᱚᱱᱟ ᱠᱷᱟᱹᱛᱤᱨ ᱤᱧ ᱨᱤᱠᱩᱭᱮᱥᱴ ᱯᱮᱭᱟ, ᱟᱯᱮ ᱤᱱᱰᱤᱭᱟᱱ ᱯᱳᱥᱴ ᱯᱮᱢᱮᱱᱴ ᱵᱮᱝᱠ ᱪᱟᱞᱟᱜ ᱯᱮ, ᱚᱸᱰᱮ ᱪᱟᱞᱟᱣ ᱠᱟᱛᱮ ᱚᱱᱟ ᱡᱩᱫᱤ ᱟᱯᱮ ᱟᱫᱷᱟᱨ ᱵᱮᱥᱤᱥ ᱨᱮ ᱢᱤᱫᱴᱟᱝ ᱚᱱᱟ ᱯᱮᱢᱮᱱᱴ ᱵᱮᱝᱠ ᱯᱮ ᱠᱷᱩᱞᱟᱹᱣᱮᱫᱼᱟ, ᱵᱟᱝᱠᱷᱟᱱ ᱤᱱᱰᱤᱭᱟᱱ ᱯᱳᱥᱴ ᱯᱮᱢᱮᱱᱴ ᱵᱮᱝᱠ ᱢᱤᱫᱴᱟᱝ ᱯᱨᱤᱢᱤᱭᱟᱢ ᱮᱠᱟᱣᱩᱱᱴ 200 ᱴᱟᱠᱟ ᱮᱢ ᱠᱟᱛᱮ, ᱮᱱᱠᱷᱟᱱ ᱤᱱᱥᱴᱮᱱᱴ ᱟᱯᱮ ᱡᱚᱛᱚᱣᱟᱜ ᱥᱟᱨᱵᱷᱤᱥ ᱯᱮ ᱧᱟᱢ ᱫᱟᱲᱮᱭᱟᱜᱼᱟ᱾ ᱛᱚ ᱚᱸᱰᱮ ᱜᱮ ᱟᱯᱮᱭᱟᱜ ᱯᱩᱭᱥᱟᱹ ᱦᱚᱸ ᱪᱟᱞᱟᱜᱼᱟ᱾ ᱛᱚ ᱱᱤᱱᱟᱹᱜ ᱜᱮ ᱯᱨᱚᱵᱞᱮᱢ ᱛᱟᱦᱮᱸ ᱠᱟᱱᱟ, ᱟᱯᱮ ᱵᱩᱡᱷᱟᱹᱣ ᱫᱟᱲᱮᱭᱟᱜ ᱠᱟᱱᱟ ᱯᱟᱞᱮ᱾ ᱡᱩᱫᱤ ᱦᱚᱸ ᱠᱤᱪᱷᱩ ᱰᱟᱣᱩᱴ ᱢᱮᱱᱟᱜ